ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱠᱳᱞᱠᱟᱛᱟ ᱨᱟᱡᱟᱨᱦᱟᱴ ᱱᱤᱭᱩ ᱴᱟᱣᱩᱱ ᱟᱹᱫᱤᱵᱟᱹᱥᱤ ᱵᱷᱚᱵᱚᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱟᱹᱫᱤᱵᱟᱹᱥᱤ ᱵᱷᱟᱹᱞᱟᱹᱭ ᱢᱚᱱᱛᱨᱤ ᱢᱟᱱᱚᱛᱟᱱ ᱠᱷᱩᱫᱤᱨᱟᱢ ᱴᱩᱰᱩ ᱥᱚᱝᱵᱚᱨᱫᱷᱚᱱᱟ ᱠᱚ ᱮᱢ ᱪᱟᱞ ᱟᱫᱮᱭᱟ᱾ ᱛᱟᱦᱮᱸ ᱠᱟᱱᱟᱭ ᱥᱮᱱᱴᱟᱨ ᱯᱨᱮᱥᱤᱰᱮᱱᱴ ᱫᱤᱥᱚᱢ ᱜᱚᱰᱮᱛ ᱰᱟᱠᱛᱟᱨ ᱮᱢ ᱥᱚᱨᱮᱱ, ᱯᱚᱱᱚᱛ ᱯᱟᱨᱜᱟᱱᱟ ᱵᱤᱡᱚᱭ ᱪᱚᱱᱫᱨᱚ ᱥᱚᱨᱮᱱ, ᱥᱟᱶᱛᱮ ᱯᱚᱱᱚᱛ ᱠᱩᱢᱩᱴ, ᱡᱮᱞᱟ ᱛᱚᱛᱷᱟ ᱢᱩᱞᱩᱠ ᱯᱟᱨᱜᱟᱱᱟ ᱵᱟᱵᱟ ᱠᱚ ᱟᱨ ᱢᱟᱹᱡᱷᱤ ᱟᱭᱳ ᱢᱟᱹᱡᱷᱤ ᱵᱟᱵᱟ ᱠᱚ᱾ ᱟᱨ ᱪᱮᱫ ᱠᱚ ᱦᱩᱭᱮᱱᱟ, ᱫᱮᱞᱟ ᱵᱚᱱ ᱧᱮᱞ ᱜᱚᱫ ᱞᱮᱜᱮ᱾ ᱱᱚᱵᱟᱱᱱᱚ ᱤᱭᱟᱹ ᱛᱮ ᱵᱤᱥᱥᱚ ᱵᱟᱝᱞᱟ ᱠᱚᱱᱵᱷᱮᱱᱥᱚᱱ ᱥᱮᱱᱴᱟᱨ ᱨᱮ ᱯᱨᱳᱜᱨᱟᱢ ᱛᱟᱦᱮᱸ ᱠᱟᱱᱟ᱾ ᱛᱚ ᱡᱟᱨ ᱡᱚᱱᱱᱮ ᱦᱤᱡᱩᱜ ᱛᱮ ᱯᱨᱟᱭ ᱚᱸᱰᱮ 1000 ᱜᱟᱱ ᱵᱤᱵᱷᱤᱱᱱᱚ ᱠᱚᱢᱤᱭᱩᱱᱤᱴᱤ, ᱥᱤᱠᱷ, ᱵᱳᱫᱽᱫᱷᱚ, ᱤᱥᱟᱭ, ᱢᱟᱭᱱᱚᱨᱤᱴᱤ, ᱢᱩᱥᱚᱞᱢᱟᱱ, ᱱᱩᱠᱩ ᱠᱚ ᱦᱮᱡ ᱥᱮᱴᱮᱨ ᱞᱮᱱᱟ᱾ ᱡᱟᱨ ᱡᱚᱱᱱᱮ ᱚᱸᱰᱮ ᱥᱚᱢᱵᱚᱨᱫᱷᱚᱱᱟ ᱮᱢᱛᱮ ᱟᱭᱢᱟ ᱫᱮᱨᱤᱭᱮᱱᱟ᱾ ᱟᱫᱚ ᱚᱱᱟ ᱦᱚᱛᱮᱡ ᱛᱮ ᱱᱚᱰᱮ ᱮᱠᱴᱩ ᱦᱤᱡᱩᱜ ᱛᱮ ᱫᱮᱨᱤᱭᱮᱱᱟ᱾ ᱫᱤᱛᱤᱭᱚ ᱦᱩᱭᱩᱜ ᱠᱟᱱᱟ, ᱚᱸᱰᱮ ᱠᱚ ᱟᱵᱟᱨ ᱦᱮᱡ ᱠᱟᱛᱮ ᱦᱚᱸ ᱠᱚᱭᱮᱠ ᱡᱚᱱ ᱪᱷᱳᱴ ᱨᱮᱠᱚ ᱛᱟᱦᱮᱸ ᱠᱟᱱᱟ᱾ ᱛᱚ ᱡᱟᱭᱦᱳᱠ, ᱚᱱᱟ ᱦᱚᱛᱮᱡ ᱛᱮ ᱯᱳᱭᱞᱳ ᱨᱮᱜᱮ ᱥᱟᱱᱟᱢ ᱠᱚᱴᱷᱮᱱ ᱤᱠᱟᱹ, ᱵᱤᱥᱚᱭ ᱡᱟᱦᱟᱸ ᱪᱟᱞᱟᱜ ᱠᱟᱱᱟ ᱥᱮ ᱟᱯᱮ ᱥᱚᱢᱵᱚᱨᱫᱷᱚᱱᱟ ᱥᱮ ᱡᱟᱭᱦᱳᱠ ᱡᱮ ᱵᱤᱥᱚᱭ ᱨᱮ ᱥᱚᱢᱵᱚᱨᱫᱷᱚᱱᱟ, ᱦᱮᱸ, ᱚᱱᱟᱫᱮᱨᱠᱮ ᱫᱤᱱ᱾ ᱟᱪᱪᱷᱟ, ᱴᱷᱤᱠ ᱜᱮᱭᱟ, ᱛᱟᱦᱞᱮ ᱛᱟᱨᱯᱚᱨᱮ ᱞᱟᱥᱴᱮ ᱟᱵᱚ ᱵᱤᱡᱚᱭ ᱵᱟᱹᱵᱩ ᱦᱮᱡ ᱠᱟᱱᱟᱭ, ᱟᱫᱚ ᱩᱱᱤ ᱞᱤᱧ ᱢᱮᱛᱟᱭ ᱠᱟᱱᱟ ᱡᱮ ᱢᱟ ᱛᱟᱦᱞᱮ ᱯᱚᱨᱤᱪᱚᱭ᱾ ᱯᱳᱭᱞᱳ ᱨᱮᱜᱮ ᱱᱚᱰᱮ ᱟᱵᱚ ᱵᱷᱟᱹᱞᱟᱹᱭ ᱢᱚᱱᱛᱨᱤ ᱢᱟᱹᱱ ᱢᱚᱦᱚᱛ ᱢᱟᱱᱚᱛᱟᱱ ᱠᱷᱩᱫᱤᱨᱟᱢ ᱴᱩᱰᱩ ᱜᱚᱢᱠᱮ ᱵᱚᱱ ᱧᱟᱢ ᱟᱠᱟᱫᱮᱭᱟ᱾ ᱟᱹᱰᱤ ᱥᱟᱨᱦᱟᱣ ᱟᱨ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱫᱚ ᱚᱱᱟ ᱢᱟᱲᱟᱝ ᱨᱮ ᱟᱞᱮ ᱞᱮ ᱥᱟᱨᱦᱟᱣ ᱮᱭᱟ᱾ ᱚᱱᱟ ᱢᱟᱲᱟᱝ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱥᱪᱤᱢ ᱵᱚᱝᱜᱚ ᱯᱚᱱᱚᱛ ᱠᱩᱢᱩᱴ ᱥᱟᱶᱛᱮ ᱫᱤᱥᱚᱢ ᱠᱩᱢᱩᱴ ᱨᱮᱱ ᱡᱟᱦᱟᱸᱭ ᱠᱚᱠᱚ ᱦᱮᱡ ᱟᱠᱟᱱᱟ, ᱩᱱᱠᱩ ᱠᱚ ᱠᱟᱹᱴᱤᱡ ᱪᱩᱞᱩᱝ ᱚᱠᱛᱚ ᱞᱮ ᱦᱟᱛᱟᱣ ᱮᱫᱟ, ᱠᱟᱹᱴᱤᱡ ᱩᱯᱨᱩᱢ᱾ ᱯᱳᱭᱞᱳ ᱨᱮᱜᱮ ᱩᱯᱨᱩᱢ ᱞᱟᱹᱜᱤᱫ ᱱᱮᱦᱚᱨᱟᱭ ᱠᱟᱱ ᱛᱟᱵᱚᱱᱟ ᱫᱤᱥᱚᱢ ᱜᱚᱰᱮᱛ ᱵᱟᱵᱟ ᱢᱟᱱᱚᱛᱟᱱ ᱰᱟᱠᱛᱟᱨ ᱢᱚᱝᱜᱚᱞ ᱥᱚᱨᱮᱱ, ᱥᱟᱶᱛᱮ ᱩᱱᱤ ᱫᱚ ᱥᱮᱱᱴᱨᱟᱞ ᱯᱨᱮᱥᱤᱰᱮᱱᱴ ᱦᱚᱸ ᱠᱟᱱᱟᱭ᱾ ᱥᱟᱨᱦᱟᱣ ᱜᱮ᱾ ᱱᱤᱛᱚᱝ ᱫᱚ ᱩᱯᱨᱩᱢ ᱞᱟᱹᱜᱤᱫ ᱱᱮᱦᱚᱨᱟᱭ ᱠᱟᱱᱟ, ᱩᱱᱤ ᱫᱚ ᱤᱧ ᱜᱮ ᱠᱟᱹᱱᱟᱹᱧ, ᱵᱤᱡᱚᱭ ᱪᱚᱱᱫᱨᱚ ᱥᱚᱨᱮᱱ, ᱯᱚᱥᱪᱤᱢ ᱵᱚᱝᱜᱚ ᱯᱚᱱᱚᱛ ᱯᱟᱨᱜᱟᱱᱟ ᱵᱟᱵᱟ᱾ ᱱᱤᱛᱚᱝ ᱫᱚ ᱩᱯᱨᱩᱢ ᱞᱟᱹᱜᱤᱫ ᱱᱮᱦᱚᱨᱟᱭ ᱠᱟᱱ ᱛᱟᱵᱚᱱᱟ ᱛᱟᱨᱟᱯᱚᱫᱚ ᱢᱩᱨᱢᱩ, ᱯᱚᱥᱪᱤᱢ ᱵᱚᱝᱜᱚ ᱯᱚᱱᱚᱛ ᱯᱟᱨᱟᱱᱤᱠ ᱵᱟᱵᱟ᱾ ᱟᱹᱰᱤ ᱥᱟᱨᱦᱟᱣ ᱜᱮ᱾ ᱱᱤᱛᱚᱜ ᱫᱚ ᱩᱯᱨᱩᱢ ᱞᱟᱹᱜᱤᱫ ᱱᱮᱦᱚᱨᱟᱭ ᱠᱟᱱ ᱛᱟᱵᱚᱱᱟ ᱥᱩᱠᱫᱮᱵ ᱢᱩᱨᱢᱩ, ᱯᱚᱥᱪᱤᱢ ᱵᱚᱝᱜᱚ ᱯᱚᱱᱚᱛ ᱥᱩᱥᱟᱹᱨᱤᱭᱟᱹ᱾ ᱥᱟᱨᱦᱟᱣ ᱜᱮ᱾ ᱱᱤᱛᱚᱜ ᱩᱯᱨᱩᱢ ᱞᱟᱹᱜᱤᱫ ᱱᱮᱦᱚᱨᱟᱭ ᱠᱟᱱᱟ ᱠᱷᱳᱠᱟ ᱥᱚᱨᱮᱱ, ᱵᱤᱨᱵᱷᱩᱢ ᱡᱮᱞᱟ ᱨᱮᱱ ᱯᱟᱨᱜᱟᱱᱟ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱟᱵᱟ᱾ ᱥᱟᱨᱦᱟᱣ᱾ ᱱᱤᱛᱚᱝ ᱩᱯᱨᱩᱢ ᱞᱟᱹᱜᱤᱫ ᱱᱮᱦᱚᱨᱟᱭ ᱠᱟᱱᱟ ᱥᱚᱯᱚᱱ ᱢᱩᱨᱢᱩ, ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ ᱵᱟᱵᱟ᱾ ᱱᱤᱛᱚᱝ ᱩᱯᱨᱩᱢ ᱞᱟᱹᱜᱤᱫ ᱱᱮᱦᱚᱨᱟᱭ ᱠᱟᱱᱟ ᱵᱤᱠᱟᱥ ᱢᱳᱫᱤ ᱳᱨᱟᱝ, ᱡᱟᱦᱟᱸᱭ ᱫᱚ ᱥᱚᱢᱟᱡᱽ ᱥᱮᱵᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱹᱰᱤ ᱟᱭᱢᱟ ᱥᱟᱨᱦᱟᱣ᱾ ᱠᱟᱞᱤᱯᱚᱫᱚ ᱢᱩᱨᱢᱩ, ᱵᱟᱸᱠᱩᱲᱟ ᱡᱮᱞᱟ ᱯᱟᱨᱜᱟᱱᱟ ᱵᱟᱵᱟ, ᱡᱮᱞᱟ ᱯᱟᱨᱜᱟᱱᱟ ᱵᱟᱵᱟ᱾ ᱟᱹᱰᱤ ᱟᱭᱢᱟ ᱥᱟᱨᱦᱟᱣ ᱜᱮ᱾ ᱱᱤᱛᱚᱜ ᱩᱯᱨᱩᱢ ᱞᱟᱹᱜᱤᱫ ᱱᱮᱦᱚᱨᱟᱭ ᱠᱟᱱᱟ ᱨᱚᱵᱤ ᱢᱩᱨᱢᱩ, ᱵᱟᱝᱦᱟᱹᱴᱤᱧ ᱢᱮᱫᱽᱱᱟᱯᱩᱨ ᱡᱮᱞᱟ ᱨᱮᱱ ᱜᱚᱰᱮᱛ ᱵᱟᱵᱟ᱾ ᱟᱹᱰᱤ ᱟᱭᱢᱟ ᱥᱟᱨᱦᱟᱣ᱾ ᱱᱤᱛᱚᱜ ᱩᱯᱨᱩᱢ ᱞᱟᱹᱜᱤᱫ ᱱᱮᱦᱚᱨᱟᱭ ᱠᱟᱱᱟ ᱨᱚᱵᱤᱱ ᱥᱚᱨᱮᱱ, ᱵᱟᱝᱦᱟᱹᱴᱤᱧ ᱢᱮᱫᱽᱱᱟᱯᱩᱨ ᱡᱮᱞᱟ ᱨᱮᱱ ᱩᱯᱚᱫᱮᱥᱴᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱤᱛᱚᱜ ᱩᱯᱨᱩᱢ ᱞᱟᱹᱜᱤᱫ ᱱᱮᱦᱚᱨᱟᱭ ᱠᱟᱱᱟ ᱢᱟᱹᱡᱷᱤ ᱢᱚᱝᱜᱚᱞ ᱥᱚᱨᱮᱱ, ᱯᱩᱨᱵᱚ ᱵᱚᱨᱫᱷᱚᱢᱟᱱ ᱡᱮᱞᱟ ᱯᱟᱨᱟᱱᱤᱠ ᱵᱟᱵᱟ᱾ ᱱᱤᱛᱚᱜ ᱩᱯᱨᱩᱢ ᱞᱟᱹᱜᱤᱫ ᱱᱮᱦᱚᱨᱟᱭ ᱠᱟᱱᱟ ᱛᱟᱨᱟᱯᱚᱫᱚ ᱢᱟᱱᱰᱤ, ᱯᱩᱨᱵᱚ ᱵᱚᱨᱫᱷᱚᱢᱟᱱ ᱡᱮᱞᱟ ᱨᱮᱱ ᱯᱟᱨᱟᱱᱤᱠ ᱵᱟᱵᱟ᱾ ᱱᱤᱛᱚᱜ ᱩᱯᱨᱩᱢ ᱞᱟᱹᱜᱤᱫ ᱱᱮᱦᱚᱨᱟᱭ ᱠᱟᱱᱟ ᱞᱚᱠᱠᱷᱤᱨᱟᱢ ᱦᱮᱢᱵᱨᱚᱢ, ᱥᱤᱣᱲᱤ ᱛᱚᱞᱞᱟᱴ ᱯᱟᱨᱜᱟᱱᱟ ᱵᱟᱵᱟ᱾ ᱱᱤᱛᱚᱜ ᱩᱯᱨᱩᱢ ᱞᱟᱹᱜᱤᱫ ᱱᱮᱦᱚᱨᱟᱭ ᱠᱟᱱᱟ ᱡᱤᱛᱮᱱ ᱢᱩᱨᱢᱩ, ᱨᱟᱢᱯᱩᱨᱦᱟᱴ ᱛᱚᱞᱞᱟᱴ ᱨᱮᱱ ᱯᱟᱨᱜᱟᱱᱟ ᱵᱟᱵᱟ᱾ ᱱᱤᱛᱚᱝ ᱩᱯᱨᱩᱢ ᱞᱟᱹᱜᱤᱫ ᱱᱮᱦᱚᱨᱟᱭ ᱠᱟᱱ ᱛᱟᱵᱚᱱᱟ ᱢᱚᱝᱜᱚᱞ ᱢᱟᱱᱰᱤ, ᱵᱳᱞᱯᱩᱨ ᱛᱚᱞᱞᱟᱴ ᱯᱟᱨᱜᱟᱱᱟ ᱵᱟᱵᱟ᱾ ᱱᱤᱛᱚᱝ ᱩᱯᱨᱩᱢ ᱞᱟᱹᱜᱤᱫ ᱱᱮᱦᱚᱨᱟᱭ ᱥᱩᱵᱷᱟᱥ ᱦᱮᱢᱵᱨᱚᱢ, ᱢᱮᱫᱽᱱᱟᱯᱩᱨ ᱛᱚᱞᱞᱟᱴ ᱨᱮᱱ ᱯᱟᱨᱜᱟᱱᱟ ᱵᱟᱵᱟ᱾ ᱱᱤᱛᱚᱝ ᱩᱯᱨᱩᱢ ᱞᱟᱹᱜᱤᱫ ᱱᱮᱦᱚᱨ ᱦᱩᱭᱩᱜ ᱠᱟᱱᱟ ᱯᱷᱤᱞᱤᱢ ᱥᱚᱨᱮᱱ, ᱯᱩᱨᱵᱚ ᱵᱚᱨᱫᱷᱚᱢᱟᱱ ᱡᱮᱞᱟ, ᱵᱚᱨᱫᱷᱚᱢᱟᱱ ᱥᱚᱫᱚᱨ ᱫᱚᱠᱠᱷᱤᱱ ᱛᱚᱞᱞᱟᱴ ᱯᱟᱨᱜᱟᱱᱟ ᱵᱟᱵᱟ᱾ ᱱᱤᱛᱚᱝ ᱩᱯᱨᱩᱢ ᱞᱟᱹᱜᱤᱫ ᱱᱮᱦᱚᱨᱟᱭ ᱠᱟᱱᱟ ᱟᱹᱰᱤ ᱯᱩᱨᱩᱫᱷᱩᱞ ᱯᱟᱨᱜᱟᱱᱟ, ᱡᱟᱦᱟᱸᱭ ᱫᱚ ᱫᱷᱩᱢᱟ ᱠᱤᱥᱠᱩ, ᱯᱟᱸᱥᱠᱩᱲᱟ ᱢᱩᱞᱩᱠ ᱨᱮᱱ ᱯᱟᱨᱜᱟᱱᱟ ᱵᱟᱵᱟ᱾ ᱱᱤᱛᱚᱝ ᱩᱯᱨᱩᱢ ᱞᱟᱹᱜᱤᱫ ᱱᱮᱦᱚᱨᱟᱭ ᱠᱟᱱ ᱛᱟᱵᱚᱱᱟ ᱡᱚᱭᱫᱮᱵ ᱢᱩᱨᱢᱩ, ᱯᱚᱥᱪᱤᱢ ᱵᱚᱨᱫᱷᱚᱢᱟᱱ ᱡᱮᱞᱟ ᱨᱮᱱ ᱯᱟᱨᱜᱟᱱᱟ ᱵᱟᱵᱟ᱾ ᱟᱹᱰᱤ ᱟᱭᱢᱟ ᱥᱟᱨᱦᱟᱣ᱾ ᱱᱤᱛᱚᱝ ᱩᱯᱨᱩᱢ ᱞᱟᱹᱜᱤᱫ ᱱᱮᱦᱚᱨ ᱦᱩᱭᱩᱜ ᱠᱟᱱᱟ ᱫᱤᱱᱮᱥ ᱥᱚᱨᱮᱱ, ᱠᱟᱞᱱᱟ 2, ᱯᱩᱨᱵᱚ ᱵᱚᱨᱫᱷᱚᱢᱟᱱ ᱡᱮᱞᱟ ᱢᱩᱞᱩᱠ ᱯᱟᱨᱜᱟᱱᱟ ᱵᱟᱵᱟ᱾ ᱱᱤᱛᱚᱝ ᱩᱯᱨᱩᱢ ᱞᱟᱹᱜᱤᱫ ᱱᱮᱦᱚᱨ ᱦᱩᱭᱩᱜ ᱠᱟᱱᱟ ᱵᱟᱯᱤ ᱥᱚᱨᱮᱱ᱾ ᱟᱵᱚᱨᱮᱱ ᱠᱮᱵᱤᱱᱮᱴ ᱢᱤᱱᱤᱥᱴᱟᱨ ᱥᱮ ᱢᱚᱱᱛᱨᱤ ᱵᱚᱱ ᱧᱟᱢ ᱟᱠᱟᱫᱮᱭᱟ, ᱟᱵᱚ ᱡᱟᱦᱟᱸ ᱟᱹᱫᱤᱵᱟᱹᱥᱤ ᱵᱷᱟᱹᱞᱟᱹᱭ ᱫᱚᱯᱛᱚᱨ ᱨᱮᱱ ᱢᱚᱱᱛᱨᱤ, ᱟᱵᱚ ᱩᱱᱤ ᱥᱟᱜᱚᱛᱚᱢ ᱥᱟᱹᱜᱩᱱ ᱵᱚᱱ ᱮᱢ ᱪᱟᱞ ᱠᱟᱣᱫᱮᱭᱟ᱾ ᱱᱤᱛᱚᱝ ᱫᱚ ᱵᱟᱦᱟ ᱛᱷᱩᱯᱱᱟᱹᱜ ᱮᱢ ᱪᱟᱞᱟᱭ ᱠᱟᱱ ᱛᱟᱵᱚᱱᱟᱭ ᱥᱮ ᱟᱨᱟᱣᱟᱭ, ᱮᱢᱟᱭ ᱠᱟᱱᱟᱭ, ᱵᱟᱦᱟ ᱛᱷᱩᱯᱱᱟᱹᱜ ᱛᱮᱵᱚᱱ ᱟᱛᱟᱝ ᱫᱟᱨᱟᱢᱮ ᱠᱟᱱᱟ ᱰᱟᱠᱛᱟᱨ ᱢᱚᱝᱜᱚᱞ ᱥᱚᱨᱮᱱ, ᱡᱟᱦᱟᱸᱭ ᱫᱚ ᱫᱤᱥᱚᱢ ᱜᱚᱰᱮᱛ ᱵᱟᱵᱟ ᱥᱮ ᱥᱮᱱᱴᱨᱟᱞ ᱯᱨᱮᱥᱤᱰᱮᱱᱴ ᱜᱚᱢᱠᱮ, ᱟᱜᱮ ᱵᱟᱦᱟ ᱛᱷᱩᱯᱱᱟᱹᱜ, ᱵᱟᱦᱟ ᱛᱷᱩᱯᱱᱟᱹᱜ ᱟᱹᱜᱩᱭ ᱵᱤᱱ, ᱵᱟᱦᱟ ᱛᱷᱩᱯᱱᱟᱹᱜ ᱛᱮᱵᱚᱱ ᱟᱛᱟᱝ ᱫᱟᱨᱟᱢᱮᱭᱟ᱾ ᱵᱷᱟᱹᱞᱟᱹᱭ ᱢᱚᱱᱛᱨᱤ ᱟᱛᱟᱝ ᱫᱟᱨᱟᱢ ᱥᱟᱨ ᱠᱚᱜ ᱥᱟᱹᱜᱩᱱ ᱠᱚᱜ᱾ ᱛᱮᱦᱮᱧᱟᱜ ᱵᱷᱟᱹᱞᱟᱹᱭ ᱢᱚᱱᱛᱨᱤ ᱟᱛᱟᱝ ᱫᱟᱨᱟᱢ ᱥᱟᱨ ᱠᱚᱜ ᱥᱟᱹᱜᱩᱱ ᱠᱚᱜ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱟᱵᱚᱨᱮᱱ ᱢᱚᱱᱛᱨᱤ ᱟᱛᱟᱝ ᱫᱟᱨᱟᱢ ᱥᱟᱨ ᱠᱚᱜ ᱥᱟᱹᱜᱩᱱ ᱠᱚᱜ᱾ ᱱᱤᱛᱚᱜ ᱫᱚ ᱵᱟᱦᱟ ᱢᱟᱞᱟᱭ ᱪᱟᱞᱟᱭ ᱠᱟᱱᱟ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱪᱷᱤᱢ ᱵᱚᱝᱜᱚ ᱯᱚᱱᱚᱛ ᱯᱟᱨᱜᱟᱱᱟ ᱢᱟᱱᱚᱛᱟᱱ ᱵᱤᱡᱚᱭ ᱪᱚᱱᱫᱨᱚ ᱥᱚᱨᱮᱱ, ᱥᱟᱶᱛᱮ ᱢᱮᱱᱟᱜ ᱠᱟᱫᱮᱭᱟ ᱯᱚᱱᱚᱛ ᱯᱟᱨᱟᱱᱤᱠ ᱛᱟᱨᱟᱯᱚᱫᱚ ᱢᱩᱨᱢᱩ ᱛᱟᱹᱠᱤᱱ᱾ ᱛᱮᱦᱮᱧ ᱢᱟᱱᱚᱱᱤᱭᱚ ᱠᱮᱵᱤᱱᱮᱴ ᱟᱵᱚᱭᱤᱡ ᱢᱚᱱᱛᱨᱤ ᱴᱷᱮᱱ ᱵᱟᱦᱟ ᱢᱟᱞᱟ ᱮᱢ ᱪᱟᱞ ᱠᱟᱛᱮ ᱠᱤᱱ ᱥᱟᱨᱦᱟᱣ ᱮ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱢᱟᱱᱚᱱᱤᱭᱚ ᱢᱚᱱᱛᱨᱤᱭᱟᱜ ᱠᱟᱹᱢᱤ ᱦᱟᱨᱟ ᱥᱟᱨ ᱠᱚᱜ ᱥᱟᱹᱜᱩᱱ ᱠᱚᱜ᱾ ᱢᱟᱱᱚᱱᱤᱭᱚ ᱢᱚᱱᱛᱨᱤᱭᱟᱜ ᱠᱟᱹᱢᱤ ᱦᱟᱨᱟ ᱥᱟᱨ ᱠᱚᱜ ᱥᱟᱹᱜᱩᱱ ᱠᱚᱜ᱾ ᱱᱤᱛᱚᱝ ᱫᱚ ᱟᱵᱚ ᱢᱟᱱᱚᱱᱤᱭᱚ ᱢᱚᱱᱛᱨᱤ, ᱟᱵᱚ ᱵᱚᱱ ᱢᱤᱫᱴᱮᱱ ᱟᱵᱚᱨᱮᱱ ᱥᱮᱱᱴᱨᱟᱞ ᱡᱟᱦᱟᱸ ᱫᱚᱠᱚ ᱞᱟᱹᱭᱟ ᱠᱮᱥᱤᱭᱟᱨ ᱠᱟᱱ ᱛᱟᱵᱚᱱᱟᱭ, ᱠᱳᱥᱟᱫᱷᱚᱠᱠᱷᱚ, ᱩᱱᱤ ᱟᱭᱟᱜ ᱡᱮᱦᱮᱛᱩ LIC office ᱨᱮ ᱠᱟᱹᱢᱤ ᱜᱮ ᱛᱟᱵᱚᱱᱟᱭ ᱟᱨ ᱟᱹᱰᱤ ᱡᱮᱱᱴᱞᱢᱮᱱ ᱦᱚᱲ, ᱩᱱᱤ ᱢᱤᱫᱴᱮᱱ ᱰᱟᱭᱨᱤ ᱛᱟᱞᱟᱛᱮ, ᱰᱟᱭᱨᱤ ᱪᱟᱞᱟᱭ ᱠᱟᱱᱟᱭ, LIC ᱨᱮᱱᱟᱜ ᱰᱟᱭᱨᱤ᱾ ᱢᱟᱱᱚᱱᱤᱭᱚ ᱢᱚᱱᱛᱨᱤᱭᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ᱾ ᱢᱟᱱ ᱠᱷᱩᱫᱤᱨᱟᱢ ᱵᱟᱵᱩᱣᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ᱾ ᱟᱪᱪᱷᱟ, ᱱᱤᱛᱚᱝ ᱫᱚ ᱟᱵᱚ ᱡᱟᱦᱟᱸ ᱫᱚ ᱵᱷᱟᱹᱞᱟᱹᱭ ᱢᱚᱱᱛᱨᱤ ᱞᱟᱹᱜᱤᱫ ᱢᱤᱫᱴᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱢᱤᱫᱴᱮᱱ ᱢᱟᱱᱯᱚᱛᱨᱚ ᱞᱮ ᱟᱹᱜᱩ ᱟᱠᱟᱫᱟ᱾ ᱟᱨ ᱚᱱᱟ ᱢᱟᱱᱯᱚᱛᱨᱚ ᱫᱚ ᱮᱢ ᱪᱟᱞᱟᱭᱟᱭ ᱟᱵᱚ ᱰᱟᱠᱛᱟᱨ ᱢᱚᱝᱜᱚᱞ ᱥᱚᱨᱮᱱ ᱥᱟᱶᱛᱮ ᱥᱩᱠᱫᱮᱵ ᱵᱟᱹᱵᱩ ᱟᱨ ᱟᱵᱚᱨᱮᱱ ᱡᱟᱦᱟᱸ ᱫᱚ ᱵᱤᱠᱟᱥ ᱵᱟᱹᱵᱩ, ᱚᱱᱟ ᱠᱟᱹᱴᱤᱡ ᱪᱟᱞᱟᱭ ᱛᱟᱵᱚᱱ ᱯᱮ᱾ ᱟᱫᱚ ᱱᱚᱣᱟ ᱠᱟᱹᱴᱤᱡ ᱪᱩᱞᱩᱝ ᱯᱟᱲᱦᱟᱣ ᱠᱟᱛᱮ ᱟᱸᱡᱚᱢᱟᱜ ᱠᱟᱱᱟ, ᱟᱸᱡᱚᱢ ᱦᱩᱭᱩᱜ ᱠᱟᱱᱟ᱾ ᱡᱮᱦᱮᱛᱩ ᱥᱚᱢᱵᱚᱨᱫᱷᱚᱱᱟ জ্ঞাপন পত্র, মাননীয় শ্রী ক্ষুদিরাম টুডু মহাশয়, আদিবাসী কল্যাণ মন্ত্রী, পশ্চিমবঙ্গ সরকার, আপনার অসামান্য কর্মনিষ্ঠ, দূরদর্শী নেতৃত্ব এবং জনকল্যাণমূলক কর্মকাণ্ডের স্বীকৃতি স্বরূপ আমরা আজ আপনাকে আন্তরিকভাবে সম্বর্ধনা জ্ঞাপন করছি। সমাজ ও দেশের উন্নয়নে আপনার নিরলস প্রচেষ্টা, মানুষের প্রতি আপনার দায়বদ্ধতা এবং সেবামূলক মনোভাব আমাদের সকলকে অনুপ্রাণিত করে। আপনার কর্ম ও অবদান আগামী প্রজন্মের কাছে দৃষ্টান্ত হয়ে থাকবে। আপনার সুস্বাস্থ্য, দীর্ঘায়ু এবং কর্মজীবনের উত্তরোত্তর সাফল্য কামনা করি আমরা এই সম্বর্ধনা স্মারক অর্পণ করছি। শ্রদ্ধা, ভালোবাসা ও শুভেচ্ছা সহ ভারত জাকাত মাঝি পারগানা মহল পক্ষে সভাপতি ডাক্তার মঙ্গল সরেন, সম্পাদক আমি বিজয় চন্দ্র সরেন। ᱱᱤᱛᱚᱜ ᱫᱚ ᱟᱵᱚᱭᱤᱡ ᱢᱟᱹᱱ ᱫᱟᱹᱨᱤ ᱮᱢᱟᱭ ᱠᱟᱱᱟᱭ ᱯᱚᱪᱷᱤᱢ ᱵᱚᱝᱜᱚ ᱯᱚᱱᱚᱛ ᱯᱟᱨᱜᱟᱱᱟ ᱢᱟᱱᱚᱛᱟᱱ ᱵᱤᱡᱚᱭ ᱪᱚᱱᱫᱨᱚ ᱥᱚᱨᱮᱱ, ᱟᱵᱚᱭᱤᱡ ᱴᱨᱟᱭᱵᱮᱞ ᱢᱤᱱᱤᱥᱴᱟᱨ ᱢᱚᱱᱛᱨᱤ ᱢᱟᱹᱱ ᱫᱷᱟᱹᱨᱤ ᱮᱢ ᱠᱟᱛᱮ ᱪᱟᱞᱟᱭ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱟᱵᱚᱭᱤᱡ ᱢᱚᱱᱛᱨᱤ ᱢᱟᱹᱡᱷᱤ ᱦᱚᱯᱚᱱ ᱟᱭᱟᱜ ᱠᱟᱹᱢᱤ ᱥᱟᱨ ᱠᱚ ᱥᱟᱹᱜᱩᱱ ᱠᱚ᱾ ᱟᱵᱚᱭᱤᱡ ᱢᱚᱱᱛᱨᱤ ᱢᱟᱹᱡᱷᱤ ᱦᱚᱯᱚᱱ ᱠᱷᱩᱫᱤᱨᱟᱢ ᱵᱟᱹᱵᱩᱣᱟᱜ ᱠᱟᱹᱢᱤ ᱦᱟᱨᱟ ᱥᱟᱨ ᱠᱚ ᱥᱟᱹᱜᱩᱱ ᱠᱚ᱾ ᱟᱹᱰᱤ ᱟᱭᱢᱟ ᱥᱟᱨᱦᱟᱣ᱾ ᱟᱵᱚ ᱛᱮᱦᱮᱧ ᱟᱵᱚ ᱢᱚᱱᱛᱨᱤ ᱵᱚᱱ ᱧᱟᱢ ᱟᱠᱟᱫᱮᱭᱟ, ᱟᱵᱚᱣᱟᱜ ᱡᱟᱦᱟᱸ ᱫᱚ ᱯᱚᱥᱪᱤᱢ ᱵᱚᱝᱜᱚ ᱥᱚᱨᱠᱟᱨ ᱟᱵᱚ ᱟᱹᱫᱤᱵᱟᱹᱥᱤ ᱠᱚᱜᱮ ᱵᱚᱱ ᱫᱟᱲᱮᱭᱟᱜ ᱛᱟᱦᱮᱸᱫ᱾ ᱟᱵᱚ ᱱᱚᱣᱟ ᱡᱟᱦᱟᱸ ᱱᱚᱣᱟ ᱯᱚᱥᱪᱤᱢ ᱵᱚᱝᱜᱚ ᱨᱮ ᱨᱚᱰᱚᱡ ᱠᱚᱪᱞᱚᱱ ᱱᱟᱦᱟᱪᱟᱨ ᱪᱟᱞᱟᱜ ᱠᱟᱱ ᱛᱟᱦᱮᱸᱫ, ᱚᱱᱟ ᱡᱟᱭᱜᱟ ᱠᱷᱚᱱ ᱟᱹᱫᱤᱵᱟᱹᱥᱤ ᱥᱚᱢᱟᱡᱽ ᱥᱮ ᱟᱹᱫᱤᱵᱟᱹᱥᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱱᱟᱢ ᱞᱮᱠᱟᱱ ᱟᱵᱚ ᱟᱹᱫᱤᱵᱟᱹᱥᱤ ᱠᱚ ᱟᱛᱮᱫ ᱜᱮ ᱛᱮᱦᱮᱧ ᱱᱚᱣᱟ ᱡᱟᱭᱜᱟ ᱨᱮᱵᱚᱱ ᱟᱹᱜᱩ ᱟᱠᱟᱫᱮᱭᱟ ᱟᱨ ᱦᱮᱡ ᱟᱠᱟᱱ ᱛᱟᱵᱚᱱᱟ᱾ ᱱᱚᱣᱟ ᱞᱟᱹᱜᱤᱫ ᱟᱹᱰᱤ ᱠᱚᱲᱟᱢ ᱯᱮᱨᱮᱡ ᱚᱱᱛᱚᱨ ᱨᱮ ᱨᱟᱹᱥᱠᱟᱹ ᱵᱩᱡᱷᱟᱹᱜ ᱠᱟᱱᱟ᱾ ᱟᱨ ᱟᱵᱚᱣᱟᱜ ᱠᱟᱹᱢᱤ ᱠᱚᱭ ᱠᱟᱹᱢᱤ ᱛᱟᱵᱚᱱᱟᱭ᱾ ᱛᱮᱦᱮᱧ ᱫᱚ ᱥᱟᱨᱦᱟᱣ ᱞᱟᱹᱜᱤᱫ ᱵᱚᱱ ᱦᱮᱡ ᱟᱠᱟᱱᱟ ᱟᱨ ᱥᱟᱨᱦᱟᱣ ᱵᱚᱱ ᱮᱢ ᱪᱟᱞᱟᱭ ᱠᱟᱱᱟ᱾ ᱟᱫᱚ ᱱᱚᱣᱟ ᱛᱮᱜᱮ ᱛᱮᱦᱮᱧ ᱥᱟᱱᱟᱢ ᱴᱚᱴᱷᱟ ᱨᱮᱱ ᱟᱵᱚᱨᱮᱱ ᱥᱟᱱᱟᱢ ᱡᱮᱞᱟ ᱨᱮᱱ ᱯᱟᱨᱜᱟᱱᱟ ᱵᱟᱵᱟ, ᱡᱟᱦᱟᱸ ᱫᱚ ᱡᱟᱦᱟᱸ ᱯᱚᱥᱪᱤᱢ ᱵᱚᱝᱜᱚ ᱥᱚᱨᱠᱟᱨ ᱨᱮᱱ ᱢᱚᱱᱛᱨᱤ, ᱡᱟᱦᱟᱸ ᱫᱚ ᱠᱚᱞᱭᱟᱱ ᱵᱤᱵᱷᱟᱜᱽ ᱨᱮᱱ ᱢᱚᱱᱛᱨᱤ, ᱵᱷᱟᱹᱞᱟᱹᱭ ᱫᱚᱯᱛᱚᱨ ᱨᱮᱱ ᱢᱚᱱᱛᱨᱤ ᱠᱷᱩᱫᱤᱨᱟᱢ ᱵᱟᱹᱵᱩ ᱢᱤᱫ ᱵᱟᱨ ᱠᱟᱛᱷᱟ ᱟᱵᱚ ᱠᱚ ᱥᱟᱢᱟᱝ ᱨᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱤᱧᱟᱹᱜ ᱯᱟᱦᱴᱟ ᱠᱷᱚᱱᱟᱜ ᱜᱚᱰ ᱡᱚᱯᱚᱜ ᱡᱚᱦᱟᱨ ᱛᱟᱦᱮᱱ ᱠᱟᱱᱟ᱾ ᱟᱨ ᱦᱩᱰᱤᱧ ᱠᱚᱫᱚ ᱫᱩᱞᱟᱹᱲ ᱟᱥᱤᱥ ᱮᱢ ᱠᱟᱛᱮ ᱢᱤᱫ ᱵᱟᱨ ᱠᱟᱛᱷᱟ ᱞᱟᱹᱭ ᱪᱮᱥᱴᱟᱭᱮᱫᱟ ᱥᱮᱧ ᱫᱚᱦᱚᱭᱮᱫᱟ᱾ ᱟᱯᱮ ᱯᱮ ᱵᱟᱲᱟᱭᱟ, ᱜᱚᱛᱚ 9 ᱛᱟᱹᱨᱤᱠᱷ ᱨᱮ, ᱠᱟᱨᱚᱱ ᱱᱟᱣᱟ ᱥᱚᱨᱠᱟᱨ ᱥᱚᱯᱚᱛ ᱮ ᱦᱟᱛᱟᱣ ᱠᱟᱫᱟ᱾ ᱟᱨ ᱥᱚᱯᱚᱛ ᱦᱟᱛᱟᱣ ᱥᱟᱶ ᱥᱟᱶᱛᱮ ᱡᱟᱦᱟᱸ ᱫᱚ ᱢᱚᱬᱮ ᱜᱚᱴᱟᱝ ᱢᱚᱱᱛᱨᱤ ᱥᱚᱯᱚᱛ ᱮᱱ ᱦᱤᱞᱳᱜ ᱟᱵᱚᱨᱮᱱ ᱢᱟᱱᱚᱛᱟᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱡᱤ ᱮᱱ ᱦᱤᱞᱳᱜ ᱮ ᱥᱮᱴᱮᱨᱮ ᱛᱟᱦᱮᱸ ᱠᱟᱱᱟ᱾ ᱚᱱᱟ ᱥᱟᱶ ᱥᱟᱶᱛᱮ ᱯᱨᱟᱭ 19ᱴᱤ ᱨᱟᱡᱽᱡᱚ ᱨᱮᱱ ᱢᱩᱠᱷᱭᱟᱹ ᱢᱚᱱᱛᱨᱤ ᱠᱚ ᱥᱮᱴᱮᱨ ᱠᱚ ᱛᱟᱦᱮᱸ ᱠᱟᱱᱟ᱾ ᱛᱟᱨ ᱢᱚᱫᱽᱫᱷᱮ ᱟᱵᱚᱨᱮᱱ, ᱟᱵᱚ ᱜᱟᱛᱟᱠ ᱨᱮᱱ, ᱚᱨᱛᱷᱟᱛ ᱟᱵᱚ ᱟᱹᱫᱤᱵᱟᱹᱥᱤ ᱥᱚᱢᱟᱡᱽ ᱨᱮᱱ ᱢᱩᱠᱷᱭᱟᱹ ᱢᱚᱱᱛᱨᱤ ᱪᱚᱨᱚᱱ ᱵᱟᱹᱵᱩ ᱦᱚᱸ, ᱢᱳᱦᱚᱱ ᱪᱚᱨᱚᱱ ᱵᱟᱹᱵᱩ ᱦᱚᱸ ᱩᱲᱤᱥᱥᱟ ᱨᱮᱱ, ᱩᱱᱤ ᱦᱚᱸ ᱥᱮᱴᱮᱨᱮ ᱛᱟᱦᱮᱸ ᱠᱟᱱᱟ᱾ ᱮᱵᱚᱝ ᱚᱱᱟ ᱢᱚᱧᱪ ᱠᱷᱚᱱ ᱜᱮ ᱡᱟᱦᱟᱸ ᱫᱚ ᱟᱵᱚᱣᱟᱜ ᱟᱹᱫᱤᱵᱟᱹᱥᱤ ᱥᱮ ᱯᱚᱥᱪᱤᱢ ᱵᱟᱝᱞᱟ ᱯᱚᱱᱚᱛ ᱨᱮᱱᱟᱜ ᱢᱤᱫᱴᱟᱝ ᱢᱚᱬᱮ ᱦᱚᱲ ᱢᱚᱱᱛᱨᱤ ᱛᱟᱞᱟ ᱠᱷᱚᱱᱟᱜ 4 ᱱᱚᱢᱵᱚᱨ ᱨᱮ ᱟᱵᱚ ᱥᱮ ᱤᱧ ᱠᱚ ᱵᱟᱪᱷᱱᱟᱣ ᱟᱠᱟᱫᱤᱧᱟ, ᱡᱟᱦᱟᱸ ᱫᱚ ᱟᱜᱟᱢᱤ ᱫᱤᱱ ᱫᱚᱞ ᱠᱚ ᱢᱚᱱᱮ ᱠᱟᱫᱟ ᱡᱮ ᱱᱩᱭ ᱛᱟᱞᱟ ᱛᱮᱜᱮ ᱥᱮ ᱤᱧᱟᱹᱜ ᱛᱟᱞᱟ ᱛᱮᱜᱮ ᱥᱩᱫᱷᱩ ᱢᱟᱛᱨᱚ ᱵᱷᱚᱨᱥᱟᱣ ᱠᱟᱫᱟ ᱠᱚ ᱡᱮ ᱟᱹᱫᱤᱵᱟᱹᱥᱤ ᱥᱟᱶᱛᱟ ᱥᱮ ᱟᱹᱫᱤᱵᱟᱹᱥᱤ ᱥᱚᱢᱟᱡᱽ ᱞᱟᱦᱟ ᱤᱫᱤᱜ ᱢᱟ ᱮᱵᱚᱝ ᱯᱨᱚᱛᱮᱠᱴᱤ ᱦᱚᱲ ᱡᱟᱛᱮ ᱠᱚᱨᱮ ᱥᱟᱶᱛᱟ ᱨᱮ ᱩᱯᱚᱠᱟᱨ ᱠᱚ ᱧᱟᱢ ᱢᱟ, ᱱᱚᱜᱼᱚ ᱱᱚᱣᱟ ᱞᱟᱹᱜᱤᱫ ᱛᱮ ᱟᱥ ᱵᱷᱚᱨᱥᱟ ᱤᱧ ᱪᱮᱛᱟᱱ ᱨᱮᱠᱚ ᱞᱟᱫᱮ ᱠᱟᱫᱟ᱾ ᱟᱨ ᱚᱱᱟ ᱦᱚᱛᱮᱡ ᱛᱮ ᱚᱞᱨᱮᱰᱤ ᱱᱤᱭᱟᱹ 20-25 ᱫᱤᱱ ᱛᱟᱞᱟ ᱛᱮᱜᱮ ᱟᱭᱢᱟ ᱟᱭᱢᱟ ᱯᱚᱫᱚᱠᱷᱮᱯ ᱦᱟᱛᱟᱣ ᱦᱩᱭ ᱠᱟᱱᱟ ᱥᱮ ᱥᱴᱮᱯ ᱥᱮ ᱢᱟᱱᱮ ᱠᱟᱹᱢᱤ ᱦᱚᱨᱟ ᱟᱨᱟᱢᱵᱚ ᱦᱩᱭ ᱠᱟᱱᱟ᱾ ᱡᱟᱦᱟᱸ ᱫᱚ ᱯᱳᱭᱞᱳ ᱨᱮᱜᱮ ᱡᱟᱦᱟᱸ ᱠᱟᱹᱢᱤ ᱦᱚᱨᱟᱧ ᱟᱨᱟᱢᱵᱚ ᱠᱟᱫᱟ, ᱚᱱᱟ ᱫᱚ ᱱᱤᱥᱪᱚᱭ ᱟᱯᱮ ᱥᱳᱥᱟᱞ ᱢᱤᱰᱤᱭᱟ ᱥᱮ ᱴᱤᱵᱷᱤ ᱥᱮ ᱢᱳᱵᱟᱭᱤᱞ, ᱱᱮᱛᱟᱨ ᱡᱩᱜᱽ ᱨᱮᱫᱚ ᱡᱚᱛᱚ ᱦᱚᱲ ᱜᱮ ᱧᱮᱞ ᱧᱟᱢ ᱟᱵᱚᱱ ᱥᱳᱥᱟᱞ ᱢᱤᱰᱤᱭᱟ ᱛᱟᱞᱟᱛᱮ ᱡᱮ ᱥᱚᱨᱠᱟᱨᱟᱜ ᱪᱤᱱᱛᱟᱹ ᱵᱷᱟᱵᱽᱱᱟ ᱥᱮ ᱠᱟᱹᱢᱤ ᱦᱚᱨᱟ ᱪᱮᱫ ᱠᱟᱱ ᱛᱟᱭᱟ ᱟᱜᱟᱢᱤ ᱫᱤᱱ ᱞᱟᱦᱟ ᱟᱱᱛᱤ ᱞᱟᱹᱜᱤᱫ ᱥᱮ ᱥᱟᱶᱛᱟ ᱞᱟᱦᱟ ᱤᱫᱤ ᱞᱟᱹᱜᱤᱫ᱾ ᱱᱤᱥᱪᱚᱭ ᱚᱱᱟ ᱫᱚ ᱯᱳᱭᱞᱳ ᱨᱮᱜᱮ ᱟᱵᱚ ᱫᱤᱨᱜᱷᱚᱫᱤᱱ ᱟᱯᱮ ᱡᱟᱦᱟᱸ ᱥᱟᱢᱟᱡᱤᱠ ᱥᱚᱝᱜᱚᱴᱷᱚᱱ, ᱵᱤᱵᱷᱤᱱᱱᱚ ᱥᱟᱢᱟᱡᱤᱠ ᱥᱚᱝᱜᱚᱴᱷᱚᱱ ᱠᱷᱚᱱ ᱡᱟᱦᱟᱸ ᱫᱤᱨᱜᱷᱚᱫᱤᱱ ᱯᱮ ᱞᱟᱹᱲᱦᱟᱹᱭ ᱟᱹᱜᱩ ᱟᱠᱟᱫᱟ, ᱠᱳᱞᱠᱟᱛᱟ ᱨᱮᱯᱮ ᱫᱷᱚᱨᱱᱟᱣ ᱟᱠᱟᱫᱟ, ᱠᱳᱞᱠᱟᱛᱟ ᱨᱮᱦᱚᱸ ᱯᱮ ᱟᱱᱫᱳᱞᱚᱱ ᱟᱠᱟᱫᱟ, ᱡᱮᱞᱟ DM, SDO ᱴᱷᱮᱱ ᱯᱮ ᱟᱱᱫᱳᱞᱚᱱ ᱟᱠᱟᱫᱟ ᱠᱚ᱾ ᱮᱵᱚᱝ ᱱᱚᱣᱟ ᱫᱚ ᱦᱩᱭᱩᱜ ᱠᱟᱱᱟ ᱡᱟᱦᱟᱸ ᱟᱵᱚᱣᱟᱜ ᱢᱟᱨᱟᱝ ᱦᱟᱱᱮ ᱨᱳᱜᱽ ᱟᱡᱟᱨ, ᱚᱨᱛᱷᱟᱛ ᱠᱮᱱᱥᱟᱨ ᱵᱟ ᱜᱮᱝᱜᱨᱤᱱ ᱨᱳᱜᱽ ᱞᱮᱠᱟ, ᱡᱟᱦᱟᱸ ᱫᱚ ᱟᱢ ᱫᱚ ᱟᱥᱛᱮ ᱟᱥᱛᱮ ᱟᱢᱟᱜ ᱡᱤᱣᱤ ᱡᱟᱹᱛᱤ ᱫᱚ ᱫᱷᱟᱹᱨᱛᱤ ᱠᱷᱚᱱᱮ ᱥᱟᱦᱟ ᱤᱫᱤᱭ ᱛᱟᱢᱟ, ᱱᱚᱣᱟ ᱠᱮᱱᱥᱟᱨ ᱨᱳᱜᱽ, ᱚᱱᱟ ᱫᱚ ᱦᱩᱭᱩᱜ ᱠᱟᱱᱟ ᱟᱵᱚᱣᱟᱜ ᱚᱱᱟ ᱯᱷᱮᱠ ᱥᱟᱨᱴᱤᱯᱷᱤᱠᱮᱴ᱾ ᱚᱱᱟᱜᱮ, ᱚᱱᱮ ᱚᱱᱟ ᱯᱷᱮᱠ ST certificate ᱮᱠᱫᱚᱢ ᱪᱟᱵᱟ ᱞᱟᱹᱜᱤᱫ ᱜᱮ, ᱱᱚᱣᱟ ᱜᱮ ᱤᱧᱟᱹᱜ ᱫᱚ ᱱᱚᱣᱟ ᱢᱚᱱᱛᱨᱤ ᱥᱚᱯᱚᱛ ᱯᱚᱨ ᱯᱳᱭᱞᱳ ᱜᱮ ᱤᱧᱟᱹᱜ ᱫᱚ ᱤᱭᱟᱹ ᱛᱟᱦᱮᱸ ᱠᱟᱱᱟ ᱥᱮ ᱪᱮᱞᱮᱧᱡᱽ ᱛᱟᱦᱮᱸ ᱠᱟᱱᱟ ᱡᱮ ᱱᱚᱣᱟ ᱤᱧ ᱪᱟᱵᱟᱭ ᱦᱩᱭᱩᱜ ᱛᱤᱧ ᱜᱮᱭᱟ᱾ ᱚᱨᱛᱷᱟᱛ ᱱᱚᱣᱟ ᱥᱚᱢᱟᱡᱽ ᱱᱚᱣᱟ ᱫᱚᱭ ᱠᱷᱚᱛᱤᱭᱟ, ᱥᱚᱢᱟᱡᱽ ᱱᱚᱣᱟ ᱠᱮᱱᱥᱟᱨ ᱞᱮᱠᱟ ᱛᱟᱦᱮᱸ ᱞᱮᱱᱠᱷᱟᱱ ᱚᱱᱟ ᱥᱚᱢᱟᱡᱽ ᱫᱚ ᱟᱥᱛᱮ ᱟᱥᱛᱮ ᱠᱮᱱᱥᱟᱨ ᱨᱳᱜᱽ ᱨᱮ ᱪᱟᱵᱟᱜᱼᱟ ᱮᱵᱚᱝ ᱯᱷᱮᱠ ᱥᱟᱨᱴᱤᱯᱷᱤᱠᱮᱴ ᱛᱮ ᱯᱮᱨᱮᱡᱚᱜᱼᱟ᱾ ᱟᱨ ᱯᱨᱚᱠᱤᱛᱚ ᱡᱟᱦᱟᱸᱭ ᱟᱹᱫᱤᱵᱟᱹᱥᱤ ᱟᱵᱚ ST ᱜᱟᱛᱟᱠ ᱨᱮᱱ ᱦᱚᱲ, ᱚᱱᱮ ᱚᱱᱟ ᱥᱩᱡᱳᱜᱽ ᱥᱚᱨᱠᱟᱨᱤᱭᱟᱜ ᱡᱟᱦᱟᱸ ᱦᱩᱰᱟᱹ ᱥᱮ ᱥᱩᱡᱳᱜᱽ ᱥᱩᱵᱤᱫᱷᱟ ᱠᱷᱚᱱ ᱫᱚ ᱟᱵᱚ ᱫᱚᱵᱚᱱ ᱚᱪᱚᱜ ᱪᱟᱞᱟᱜᱼᱟ ᱥᱮ ᱥᱟᱦᱟ ᱤᱫᱤ ᱵᱚᱱᱟ ᱠᱚ᱾ ᱱᱚᱣᱟ ᱜᱮ ᱦᱩᱭᱩᱜ ᱠᱟᱱᱟ ᱟᱵᱚ ᱴᱷᱮᱱ ᱱᱤᱛᱚᱜ ᱫᱚ ᱟᱹᱰᱤ ᱢᱟᱨᱟᱝ ᱤᱭᱟᱹ᱾ ᱠᱟᱨᱚᱱ ᱯᱨᱚᱛᱮᱠᱴᱤ ᱡᱮᱞᱟ ᱨᱮ, ᱯᱨᱚᱛᱮᱠᱴᱤ SDO office ᱨᱮ, ᱯᱨᱚᱛᱮᱠᱴᱤ ᱵᱤᱵᱷᱤᱱᱱᱚ ᱡᱟᱭᱜᱟ ᱠᱷᱚᱱᱟᱜ ᱯᱷᱳᱱ ᱦᱤᱡᱩᱜ ᱠᱟᱱᱟ ᱵᱟ ᱠᱟᱹᱢᱤ ᱦᱚᱨᱟ ᱚᱞᱨᱮᱰᱤ ᱤᱧ ᱱᱳᱴᱤᱥ ᱤᱧ ᱮᱢ ᱟᱠᱟᱫ ᱠᱚᱣᱟ ᱯᱨᱤᱱᱥᱤᱯᱟᱞ ᱥᱮᱠᱨᱮᱴᱟᱨᱤ ᱛᱟᱞᱟᱛᱮ, ᱡᱮ ᱡᱚᱛᱚ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ 11 ᱥᱟᱞ, ᱚᱨᱛᱷᱟᱛ ᱱᱩᱠᱩ ᱡᱟᱦᱟᱸ ᱪᱟᱝᱲᱟ ᱵᱟᱦᱟ ᱥᱚᱨᱠᱟᱨ ᱫᱩᱣᱟᱨᱮ ᱥᱚᱨᱠᱟᱨ ᱧᱩᱛᱩᱢ ᱠᱟᱛᱮ ᱡᱟᱦᱟᱸᱭ ᱠᱚ ᱵᱟᱠᱚ ᱞᱟᱹᱭᱟ ᱚᱱᱟ ᱠᱷᱟᱹᱡᱟᱹᱲᱤ ᱢᱩᱲᱤ ᱢᱩᱲᱠᱤᱨ ᱢᱚᱛᱚ ᱡᱟᱦᱟᱸ ᱥᱟᱨᱴᱤᱯᱷᱤᱠᱮᱴ ᱠᱚ ᱮᱢᱟᱫ ᱠᱚ ᱛᱟᱦᱮᱸᱫ, ᱱᱚᱜᱼᱚ ᱱᱟ ᱠᱷᱟᱹᱛᱤᱨ ᱛᱮᱜᱮ ᱱᱩᱱᱟᱹᱜ ᱯᱷᱮᱠ ᱥᱟᱨᱴᱤᱯᱷᱤᱠᱮᱴ ᱫᱚ ᱟᱹᱰᱤ ᱵᱟᱹᱲᱛᱤ ᱛᱮ ᱪᱟᱵᱟ ᱦᱩᱭ ᱟᱠᱟᱱᱟ᱾ ᱮᱵᱚᱝ ᱱᱩᱜᱼᱩ ᱱᱩᱠᱩ ᱦᱚᱛᱮᱡ ᱛᱮᱜᱮᱧ ᱞᱟᱹᱭ ᱟᱠᱟᱫ ᱠᱚᱣᱟᱹᱧ ᱡᱟᱦᱟᱸ SDO, ᱡᱟᱦᱟᱸᱭ, ᱠᱟᱨᱚᱱ ᱟᱯᱮ ᱯᱮ ᱵᱟᱲᱟᱭᱟ SDO ᱫᱚ ᱦᱩᱭᱩᱜ ᱠᱟᱱᱟ ᱠᱟᱥᱴ ᱥᱟᱨᱴᱤᱯᱷᱤᱠᱮᱴ ᱤᱥᱩᱭᱤᱝ ᱚᱛᱷᱚᱨᱤᱴᱤ, ᱩᱱᱤ ᱜᱮ ᱦᱩᱭᱩᱜ ᱠᱟᱱᱟ ᱢᱟᱹᱞᱤᱠ᱾ ᱟᱨ ᱵᱟᱹᱠᱤ ᱯᱚᱧᱪᱟᱭᱮᱛ ᱯᱨᱚᱫᱷᱟᱱ ᱵᱟ ᱮᱢᱱᱤ ᱫᱚ ᱱᱩᱠᱩ ᱫᱚ BDO ᱠᱚᱫᱚ ᱥᱟᱨᱴᱤᱯᱷᱤᱠᱮᱴ ᱠᱚ ᱠᱳᱞ ᱟᱠᱚ ᱱᱚᱣᱟ SDO ᱴᱷᱮᱱ᱾ ᱛᱚᱵᱮ ᱤᱧᱤᱧ ᱞᱟᱹᱭ ᱠᱟᱫᱟ ᱡᱮ ᱡᱟᱦᱟᱸᱭ SDO officer ᱛᱚᱫᱚᱱᱛᱚ ᱠᱚᱨᱟᱣ ᱯᱮ, DM ᱠᱚ ᱱᱤᱨᱫᱮᱥ ᱦᱩᱭ ᱠᱟᱱᱟ, ᱡᱩᱫᱤ ᱠᱳᱱᱳ SDO ᱱᱚᱝᱠᱟ ᱞᱮᱠᱟ ᱠᱚ ᱯᱨᱚᱢᱟᱱ ᱠᱚ ᱩᱫᱩᱜᱟ, ᱦᱤᱭᱟᱨᱤᱝ ᱱᱚᱰᱮ ᱠᱚ ᱦᱤᱡᱩᱜᱼᱟ, ᱮᱵᱚᱝ ᱛᱟᱦᱞᱮ ᱩᱱᱠᱩ SDO ᱠᱚᱫᱚ ᱥᱟᱥᱯᱮᱱᱰ ᱠᱚ ᱦᱩᱭᱩᱜᱼᱟ, ᱩᱱᱠᱩ ᱥᱟᱥᱯᱮᱱᱰ ᱠᱚ ᱦᱩᱭᱩᱜᱼᱟ᱾ ᱟᱨ ᱡᱟᱦᱟᱸᱭ ᱛᱮᱦᱮᱧ ᱚᱱᱟ ᱯᱷᱮᱠ ᱮᱥᱴᱤ ᱥᱟᱨᱴᱤᱯᱷᱤᱠᱮᱴ ᱛᱮᱠᱚ ᱪᱟᱹᱠᱨᱤᱭᱮᱫᱟ ᱠᱚ, ᱯᱷᱮᱠ ᱮᱥᱴᱤ ᱥᱟᱨᱴᱤᱯᱷᱤᱠᱮᱴ ᱨᱮ ᱠᱚᱞᱮᱡᱽ ᱨᱮᱠᱚ ᱯᱟᱲᱦᱟᱜ ᱠᱟᱱᱟ, ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, ᱢᱮᱰᱤᱠᱮᱞ, ᱤᱧᱡᱤᱱᱤᱭᱟᱨᱤᱝ, ᱡᱟᱦᱟᱸ ᱨᱮᱠᱚ ᱯᱟᱲᱦᱟᱜ ᱠᱟᱱᱟ, ᱱᱩᱠᱩ ᱜᱤᱫᱽᱨᱟᱹ ᱫᱚ ᱚᱱᱟ ᱥᱟᱨᱴᱤᱯᱷᱤᱠᱮᱴ ᱡᱷᱚᱛᱚ ᱢᱟᱱᱮ ᱥᱤᱡᱽ ᱛᱟᱠᱚ ᱦᱩᱭᱩᱜᱼᱟ᱾ ᱮᱵᱚᱝ ᱱᱚᱣᱟ ᱤᱭᱟᱹ ᱠᱚ ᱱᱩᱠᱩ ᱮᱥᱰᱤ ᱠᱚ ᱥᱟᱱᱟᱢ, ᱠᱟᱨᱚᱱ ᱚᱱᱱᱟᱭ ᱡᱮ ᱠᱚᱨᱮ ᱚᱱᱱᱟᱭ ᱡᱮ ᱥᱚᱦᱮ ᱛᱚᱵᱚ ᱜᱷᱨᱤᱱᱟ ᱛᱟᱨᱮ ᱛᱨᱤᱱ ᱥᱚᱢᱟᱱ᱾ ᱚᱨᱛᱷᱟᱛ ᱵᱟᱱᱟ ᱦᱚᱲ ᱜᱮ ᱫᱳᱥᱤ ᱠᱟᱱᱟ ᱠᱤᱱ᱾ ᱩᱱᱠᱩ ᱵᱟᱱᱟ ᱦᱚᱲ ᱫᱳᱥᱤ ᱠᱷᱟᱹᱛᱤᱨ ᱛᱮ ᱱᱚᱣᱟ ᱯᱟᱱᱤᱥᱢᱮᱱᱴ ᱤᱧ ᱥᱚᱨᱠᱟᱨ ᱴᱷᱮᱱ ᱤᱧ ᱱᱮᱦᱚᱨ ᱟᱠᱟᱫᱟ, ᱥᱚᱨᱠᱟᱨ ᱤᱧ ᱱᱤᱨᱫᱮᱥ ᱤᱧ ᱮᱢ ᱠᱟᱣᱫᱮᱭᱟ ᱡᱮ ᱱᱩᱠᱩ ᱫᱚ ᱩᱵᱷᱚᱭ ᱜᱮ ᱥᱟᱥᱛᱤ ᱮᱢᱟ ᱠᱚ ᱦᱩᱭᱩᱜᱼᱟ᱾ ᱮᱵᱚᱝ ᱚᱱᱟ ᱥᱟᱶ ᱥᱟᱶᱛᱮ ᱤᱧᱟᱹᱜ ᱟᱨᱚ ᱢᱤᱫᱴᱟᱝ ᱦᱩᱭᱩᱜ ᱠᱟᱱᱟ, ᱠᱟᱨᱚᱱ ᱫᱤᱨᱜᱷᱚᱫᱤᱱ ᱱᱤᱛᱚᱜ ᱟᱥᱛᱮ ᱟᱥᱛᱮ ᱥᱟᱨᱟ ᱯᱚᱥᱪᱤᱢ ᱵᱟᱝᱞᱟ ᱨᱮ ᱟᱵᱚ ᱱᱚᱣᱟ 11 ᱥᱟᱞ ᱯᱚᱨ ᱠᱷᱚᱱᱟᱜ ᱰᱨᱚᱯ ᱟᱣᱩᱴ ᱥᱚᱝᱠᱷᱟ, ᱡᱟᱦᱟᱸ ᱫᱚ ᱥᱠᱩᱞ ᱪᱷᱩᱴ ᱠᱚ ᱞᱟᱹᱭᱫᱟ, ᱦᱮᱸ, ᱚᱱᱟ ᱟᱥᱛᱮ ᱟᱥᱛᱮ ᱟᱹᱰᱤ ᱵᱟᱹᱲᱛᱤ ᱪᱟᱞᱟᱜ ᱠᱟᱱᱟ᱾ ᱱᱤᱡᱮᱨᱟᱜ ᱟᱛᱳ ᱨᱮᱦᱚᱧ ᱧᱮᱞ ᱟᱠᱟᱫᱟ, ᱚᱱᱟ ᱦᱚᱸ ᱟᱭᱢᱟ ᱦᱩᱭᱩᱜ ᱠᱟᱱᱟ᱾ ᱛᱟᱦᱞᱮ ᱱᱚᱜᱼᱚ ᱱᱩᱠᱩ ᱥᱠᱩᱞ ᱪᱷᱩᱴ, ᱡᱟᱦᱟᱸ ᱫᱚ ᱟᱵᱚᱣᱟᱜ ᱦᱟᱱᱮ ᱵᱟᱠᱚ ᱞᱟᱹᱭᱟ, ᱥᱤᱠᱠᱷᱟᱭ ᱟᱱᱮ ᱪᱮᱛᱚᱱᱟ, ᱪᱮᱛᱚᱱᱟᱭ ᱟᱱᱮ ᱵᱤᱯᱞᱚᱵ, ᱚᱨᱛᱷᱟᱛ ᱥᱤᱠᱠᱷᱟ ᱡᱩᱫᱤ ᱵᱟᱝ ᱛᱟᱦᱮᱱ ᱛᱟᱢᱟ ᱟᱢ, ᱛᱟᱦᱞᱮ ᱡᱮᱢᱚᱱ ᱟᱵᱚᱣᱟᱜ ᱫᱚ ᱱᱚᱣᱟ ᱫᱚ ᱟᱨᱥᱤ, ᱥᱤᱠᱠᱷᱟ ᱫᱚ ᱢᱤᱫᱴᱟᱝ ᱟᱨᱥᱤ ᱠᱟᱱᱟ᱾ ᱟᱢ ᱡᱮᱢᱚᱱ ᱦᱟᱴ ᱯᱟᱛᱟ ᱧᱮᱞ ᱵᱟ ᱵᱟᱡᱟᱨ ᱨᱮᱢ ᱪᱟᱞᱟᱜᱼᱟ, ᱟᱨᱥᱤ ᱛᱮ ᱨᱩᱯᱮᱢ ᱧᱮᱞ ᱛᱟᱢᱟ, ᱦᱟᱯᱮ ᱠᱟᱹᱴᱤᱡ ᱢᱚᱡᱽ ᱥᱟᱺᱦᱤᱡ ᱤᱧ ᱪᱤᱨᱩᱱ ᱞᱮᱱ ᱜᱮ, ᱴᱷᱤᱠ ᱚᱱᱠᱟ ᱜᱮ ᱥᱤᱠᱠᱷᱟ ᱫᱚ ᱚᱱᱟ ᱟᱵᱚ ᱟᱨᱥᱤ ᱠᱟᱱᱟ᱾ ᱟᱨᱥᱤ ᱡᱩᱫᱤ ᱵᱟᱝ ᱛᱟᱦᱮᱱ ᱛᱟᱢᱟ, ᱛᱟᱦᱞᱮ ᱟᱢᱟᱜ ᱚᱱᱛᱚᱨ, ᱟᱢᱟᱜ ᱦᱩᱫᱤᱥ ᱫᱚ ᱵᱟᱝ ᱪᱟᱸᱜᱟᱜ ᱛᱟᱢᱟ ᱟᱢᱟᱜ ᱢᱚᱱᱮ ᱨᱮ᱾ ᱛᱮᱦᱮᱧ ᱱᱚᱜᱼᱚ ᱱᱚᱣᱟ ᱪᱟᱸᱜᱟᱜ ᱠᱷᱟᱹᱛᱤᱨ ᱛᱮ ᱛᱮᱦᱮᱧ ᱡᱟᱦᱟᱸ ᱡᱟᱱᱩᱣᱟᱨᱤ ᱢᱟᱥ ᱠᱷᱚᱱᱟᱜ ᱯᱨᱚᱛᱛᱮᱠᱴᱤ ᱵᱤᱫᱽᱫᱟᱞᱚᱭ ᱨᱮ ᱛᱮᱦᱮᱧ ᱥᱟᱨᱟ ᱯᱚᱥᱪᱤᱢ ᱵᱟᱝᱞᱟ ᱨᱮ ᱡᱚᱛᱚ ᱜᱮ ᱦᱚᱞᱟ BCW office ᱨᱮᱧ ᱵᱳᱭᱴᱷᱚᱠ ᱟᱠᱟᱫᱟ ᱮᱵᱚᱝ ᱟᱫᱷᱤᱠᱟᱨᱤᱠ ᱠᱚᱧ ᱞᱟᱹᱭ ᱟᱠᱟᱫ ᱠᱚᱣᱟ, ᱚᱵᱤᱞᱚᱢᱵᱮ ᱥᱚᱢᱚᱥᱛᱚ ᱯᱚᱥᱪᱤᱢ ᱵᱟᱝᱞᱟ ᱨᱮᱱᱟᱜ ᱵᱚᱱᱫᱚ ᱦᱳᱥᱴᱮᱞ ᱪᱟᱹᱞᱩᱭ ᱦᱩᱭᱩᱜᱼᱟ᱾ ᱱᱚᱣᱟ ᱫᱚ ᱤᱧᱟᱹᱜ ᱮᱠᱫᱚᱢ ᱯᱳᱭᱞᱳ ᱨᱮᱜᱮ᱾ ᱮᱵᱚᱝ ᱛᱟᱛᱮ ᱠᱚᱨᱮ ᱯᱷᱨᱤ ᱚᱯᱷ ᱠᱚᱥᱴ, ᱮᱵᱚᱝ ᱡᱟᱦᱟᱸ ᱡᱟᱦᱟᱸ ᱡᱟᱭᱜᱟ ᱨᱮ ᱦᱳᱥᱴᱮᱞ ᱨᱟᱹᱯᱩᱫ ᱟᱠᱟᱱᱟ, ᱦᱳᱥᱴᱮᱞ ᱨᱤᱯᱮᱭᱟᱨᱤᱝ ᱦᱩᱭᱩᱜᱼᱟ, ᱦᱮᱸ, ᱨᱟᱱᱱᱟ ᱚᱲᱟᱜ ᱵᱟᱹᱱᱩᱜᱼᱟ, ᱵᱟᱛᱷᱨᱩᱢ ᱞᱮᱴᱨᱤᱱ ᱚᱠᱟ ᱠᱚᱨᱮ ᱱᱚᱥᱴᱚ ᱟᱠᱟᱱᱟ, ᱚᱱᱟ ᱤᱢᱤᱰᱤᱭᱮᱴᱞᱤ ᱤᱧ ᱛᱚᱫᱚᱱᱛᱚ ᱠᱟᱛᱮ ᱳᱭ ᱫᱤᱱ 15 ᱫᱤᱱ ᱵᱟ 1 ᱢᱟᱥ ᱢᱚᱫᱽᱫᱷᱮ ᱨᱮ ᱤᱧ ᱨᱤᱯᱳᱨᱴ ᱤᱢᱟᱹᱧ ᱦᱩᱭᱩᱜᱼᱟ᱾ ᱚᱱᱟ ᱞᱟᱹᱜᱤᱫ ᱛᱮ ᱤᱧ ᱚᱨᱛᱷᱚᱧ ᱮᱢᱟ᱾ ᱤᱧᱟᱹᱜ ᱱᱚᱣᱟ ᱫᱚᱯᱛᱚᱨ ᱨᱮ BCW ᱫᱚᱯᱛᱚᱨ, SC ST and Finance Corporation, Tribal Development ᱫᱚᱯᱛᱚᱨ, ᱱᱚᱣᱟ ᱠᱚᱨᱮ ᱠᱷᱚᱱ ᱦᱚᱸ ᱤᱧ ᱚᱨᱛᱷᱚᱧ ᱮᱞᱚᱴᱢᱮᱱᱴᱟ᱾ ᱮᱵᱚᱝ ᱤᱧᱟᱹᱜ ᱡᱟᱦᱟᱸ ᱢᱟᱭᱱᱚᱨᱤᱴᱤ ᱰᱤᱯᱟᱨᱴᱢᱮᱱᱴ ᱢᱮᱱᱟᱜᱼᱟ, ᱚᱸᱰᱮ ᱠᱷᱚᱱ ᱦᱚᱸ ᱚᱨᱛᱷᱚ ᱠᱚ ᱮᱞᱚᱴᱢᱮᱱᱴᱟ, ᱡᱟᱦᱟᱸ ᱫᱚ ᱦᱩᱭᱩᱜ ᱠᱟᱱᱟ ᱮᱰᱤᱥᱚᱱᱟᱞ ᱠᱞᱟᱥᱨᱩᱢ, ᱟᱫᱷᱩᱱᱤᱠ ᱞᱮᱵᱚᱨᱮᱴᱚᱨᱤ, ᱦᱮᱸ, ᱵᱤᱵᱷᱤᱱᱱᱚ ᱡᱟᱦᱟᱸ ᱢᱚᱦᱤᱞᱟ, ᱢᱟᱱᱮ ᱜᱟᱨᱞᱥ ᱪᱷᱟᱛᱨᱚ ᱪᱷᱟᱛᱨᱤ ᱠᱚᱣᱟᱜ ᱠᱚᱢᱚᱱ ᱨᱩᱢ, ᱮᱵᱚᱝ ᱱᱩᱠᱩ ᱡᱚᱢ ᱞᱟᱹᱜᱤᱫ ᱛᱮ ᱚᱛᱛᱟᱫᱷᱩᱱᱤᱠ ᱰᱤᱡᱟᱭᱤᱱ ᱨᱮᱱᱟᱜ ᱱᱤᱛᱚᱜ ᱫᱚ ᱡᱚᱢ ᱨᱩᱢ ᱠᱚ, ᱱᱚᱜᱼᱚ ᱱᱟ ᱦᱚᱸ ᱢᱟᱭᱱᱚᱨᱤᱴᱤ ᱰᱤᱯᱟᱨᱴᱢᱮᱱᱴ ᱠᱷᱚᱱ ᱟᱵᱚ ᱵᱚᱱ ᱧᱟᱢᱟ᱾ ᱚᱱᱟ ᱫᱚ ᱥᱚᱢᱚᱥᱛᱚ ᱤᱧᱟᱹᱜ ᱡᱟᱦᱟᱸ ᱫᱚᱯᱛᱚᱨ, ᱱᱚᱣᱟ ᱫᱚᱯᱛᱚᱨ ᱠᱷᱚᱱ ᱜᱮ ᱟᱵᱚ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱞᱟᱹᱜᱤᱫ ᱤᱧ ᱟᱞᱚᱴᱢᱮᱱᱴ ᱚᱨᱛᱷᱚᱧ ᱵᱚᱨᱟᱫᱫᱚᱭᱟ, ᱡᱟᱛᱮ ᱠᱚᱨᱮ ᱟᱜᱟᱢᱤ ᱫᱤᱱ ᱱᱩᱜᱼᱩ ᱱᱩᱠᱩ ᱜᱤᱫᱽᱨᱟᱹ ᱡᱮᱱᱚ ᱯᱟᱲᱦᱟᱜ ᱠᱚ ᱥᱮᱬᱟᱭ ᱢᱟ, ᱵᱷᱚᱵᱤᱥᱥᱚᱛ ᱡᱮᱱᱚ ᱱᱤᱡᱮ ᱡᱟᱸᱜᱟ ᱛᱮᱠᱚ ᱛᱤᱸᱜᱩ ᱠᱮᱴᱮᱡ ᱫᱟᱲᱮᱭᱟᱜ ᱢᱟ, ᱱᱚᱜᱼᱚ ᱱᱚᱝᱠᱟ ᱢᱤᱫᱴᱟᱝ ᱪᱤᱱᱛᱟᱹ ᱵᱷᱟᱵᱽᱱᱟ ᱦᱟᱛᱟᱣ ᱦᱩᱭ ᱠᱟᱱᱟ᱾ ᱱᱚᱣᱟ ᱥᱟᱶ ᱥᱟᱶᱛᱮ ᱡᱟᱦᱟᱸᱭ ᱠᱚ ᱟᱜᱟᱢᱤ ᱫᱤᱱ ᱟᱵᱚᱨᱮᱱ ᱥᱚᱢᱟᱡᱽ ᱨᱮᱱ, ᱥᱟᱶᱛᱟ ᱨᱮᱱ ᱯᱟᱹᱴᱷᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱡᱟᱦᱟᱸ BCS, doctor, engineer ᱠᱚ ᱯᱟᱲᱦᱟᱣ ᱫᱟᱲᱮᱭᱟᱜ ᱢᱟ ᱯᱷᱨᱤ ᱚᱯᱷ ᱠᱳᱪᱤᱝ, ᱚᱱᱟ ᱠᱳᱪᱤᱝ ᱞᱟᱹᱜᱤᱫ ᱛᱮ ᱠᱳᱪᱤᱝ ᱥᱮᱱᱴᱟᱨ ᱵᱮᱱᱟᱣ ᱞᱟᱹᱜᱤᱫ ᱛᱮ ᱟᱵᱚ ᱫᱚᱠᱠᱷᱤᱱ ᱵᱚᱝᱜᱚ ᱨᱮ ᱢᱤᱫᱴᱟᱝ ᱟᱨ ᱩᱛᱛᱚᱨ ᱵᱚᱝᱜᱚ ᱨᱮ ᱢᱤᱫᱴᱟᱝ, ᱱᱚᱜᱼᱚ ᱱᱚᱝᱠᱟ ᱵᱟᱨᱭᱟ ᱥᱮᱱᱴᱟᱨ ᱡᱷᱤᱡ ᱫᱚᱦᱚ ᱦᱩᱭᱩᱜᱼᱟ᱾ ᱱᱚᱣᱟ ᱟᱭᱢᱟ ᱱᱚᱜᱼᱚ ᱱᱚᱝᱠᱟ ᱠᱚ ᱟᱵᱚᱣᱟᱜ ᱡᱟᱦᱟᱸ ᱚᱞᱪᱤᱠᱤ ᱢᱟᱫᱽᱫᱷᱚᱢ ᱛᱮ ᱡᱟᱦᱟᱸ ᱛᱮᱦᱮᱧ ᱥᱤᱠᱠᱷᱚᱠ ᱥᱮ ᱢᱟᱥᱴᱟᱨ ᱵᱟᱹᱱᱩᱜ ᱠᱚ ᱛᱟᱵᱚᱱᱟ, ᱢᱟᱪᱮᱫ ᱵᱟᱹᱱᱩᱜ ᱠᱚ ᱛᱟᱵᱚᱱᱟ, ᱱᱩᱜᱼᱩ ᱱᱩᱠᱩ HRD department ᱠᱷᱚᱱ ᱤᱧ ᱚᱵᱤᱞᱚᱢᱵᱮ ᱱᱚᱣᱟ ᱪᱤᱴᱷᱤ ᱮᱢ ᱦᱩᱭ ᱠᱟᱱᱟ, ᱮᱵᱚᱝ ᱡᱟᱛᱮ ᱠᱚᱨᱮ ᱚᱸᱰᱮ ᱚᱱᱟ ᱠᱷᱚᱱ ᱟᱞᱮ ᱥᱟᱱᱛᱟᱲᱤ ᱢᱤᱰᱤᱭᱟᱢ ᱨᱮ ᱡᱟᱦᱟᱸ ᱫᱚ ᱤᱱᱴᱤᱜᱨᱮᱴᱮᱰ ᱥᱠᱩᱞ ᱨᱮ ᱡᱟᱦᱟᱸ ᱢᱟᱪᱮᱫ ᱵᱟᱹᱱᱩᱜ ᱠᱚᱣᱟ, ᱚᱱᱟ ᱡᱟᱭᱜᱟ ᱨᱮ ᱥᱚᱴᱷᱤᱠ ᱢᱟᱪᱮᱫ ᱛᱟᱲᱟᱛᱟᱲᱤ ᱵᱚᱦᱟᱞ ᱠᱚ ᱦᱩᱭᱩᱜᱼᱟ᱾ ᱱᱚᱜᱼᱚ ᱱᱚᱣᱟ ᱞᱟᱹᱜᱤᱫ ᱛᱮᱦᱚᱸ ᱚᱱᱟ ᱮᱯᱞᱤᱠᱮᱥᱚᱱ ᱮᱢ ᱦᱩᱭ ᱠᱟᱱᱟ, ᱫᱚᱨᱠᱷᱟᱥᱛᱚ ᱮᱢ ᱦᱩᱭ ᱠᱟᱱᱟ᱾ ᱛᱮᱦᱮᱧ ᱡᱟᱦᱟᱸᱭ ᱠᱚ ᱜᱮᱥᱴ ᱴᱤᱪᱟᱨ ᱞᱮᱠᱟ ᱯᱟᱨᱴ ᱴᱟᱭᱤᱢ ᱴᱤᱪᱟᱨ ᱠᱚ ᱟᱭᱢᱟ ᱟᱭᱢᱟ ᱤᱱᱴᱤᱜᱨᱮᱴᱮᱰ ᱥᱠᱩᱞ ᱨᱮ ᱢᱮᱱᱟᱜ ᱠᱚᱣᱟ, ᱱᱩᱜᱼᱩ ᱱᱩᱠᱩᱣᱟᱜ ᱡᱟᱛᱮ ᱠᱚᱨᱮ ᱪᱟᱹᱠᱨᱤ ᱠᱚ ᱡᱟᱛᱮ ᱥᱩᱱᱤᱥᱪᱤᱛ ᱛᱟᱦᱮᱱ ᱛᱟᱠᱚ ᱢᱟ, ᱮᱵᱚᱝ ᱡᱟᱛᱮ ᱠᱚᱨᱮ ᱯᱨᱚᱛᱮᱠ ᱢᱟᱥ ᱨᱮ ᱥᱚᱴᱷᱤᱠ ᱡᱮᱱᱚ ᱨᱮᱢᱩᱱᱮᱥᱚᱱ ᱥᱮ ᱵᱷᱟᱛᱟ ᱠᱚ ᱧᱟᱢ ᱢᱟ, ᱱᱚᱣᱟ ᱞᱟᱹᱜᱤᱫ ᱦᱚᱸ ᱤᱧᱟᱹᱜ ᱫᱚᱯᱛᱚᱨ ᱠᱷᱚᱱᱟᱜ ᱟᱹᱰᱤ ᱢᱟᱱᱮ ᱥᱚᱴᱷᱤᱠ ᱤᱭᱟᱹ ᱦᱟᱛᱟᱣ ᱠᱟᱫᱟ᱾ ᱢᱟᱱᱮ ᱟᱜᱟᱢᱤ ᱫᱤᱱ ᱡᱟᱛᱮ ᱠᱳᱱᱳ ᱮᱴᱠᱮᱴᱚᱬᱮ ᱨᱮ ᱟᱞᱚ ᱠᱚ ᱯᱟᱲᱟᱜ ᱢᱟᱠᱚ ᱩᱱᱠᱩ ᱢᱚᱦᱟᱥᱚᱭ ᱠᱚ, ᱚᱱᱟ ᱞᱟᱹᱜᱤᱫ ᱦᱚᱸ ᱥᱴᱮᱯ ᱥᱮ ᱤᱧ ᱜᱚᱴᱷᱚᱱᱤᱧ ᱦᱟᱛᱟᱣ ᱠᱟᱫᱟ᱾ ᱛᱚᱵᱮ ᱱᱚᱜᱼᱚ ᱱᱚᱝᱠᱟ ᱡᱟᱦᱟᱸ ᱛᱤᱱᱟᱹᱜ ᱟᱵᱚᱨᱮᱱ ᱜᱤᱫᱽᱨᱟᱹ ᱠᱚ ᱞᱟᱹᱜᱤᱫ ᱛᱮ ᱟᱵᱚ ᱠᱚᱣᱟᱜ, ᱚᱱᱟᱛᱮ ᱤᱧ ᱵᱟᱨ ᱵᱟᱨ ᱤᱧ ᱞᱟᱹᱭᱟ ᱡᱮ ᱮᱱᱮᱡ ᱴᱟᱢᱟᱠ ᱛᱩᱢᱫᱟᱜ ᱮᱢ ᱠᱟᱛᱮ ᱫᱚ ᱥᱩᱫᱷᱩ ᱵᱚᱱ ᱯᱷᱩᱨᱛᱤ ᱠᱟᱫᱟ ᱵᱚᱱ, ᱨᱟᱹᱥᱠᱟᱹᱭᱟᱠᱚ ᱟᱵᱚᱣᱟᱜ ᱥᱟᱶᱛᱟ, ᱠᱤᱱᱛᱩ ᱤᱧ ᱫᱚ ᱢᱤᱫᱴᱤᱡ ᱴᱟᱢᱟᱠ ᱛᱩᱢᱫᱟᱜ ᱫᱚ ᱟᱵᱚ ᱫᱚ ᱡᱟᱦᱟᱸᱭ ᱫᱚ ᱥᱚᱨᱠᱟᱨ ᱵᱟᱠᱚ ᱮᱢᱟᱫ ᱵᱚᱱ ᱛᱟᱦᱮᱸᱫ, ᱛᱟᱠᱮ ᱵᱤᱦᱟᱹ ᱵᱟᱯᱞᱟ ᱥᱮ ᱟᱞᱮᱭᱟᱜ ᱚᱱᱟ ᱥᱤᱞᱫᱟᱹ ᱯᱟᱛᱟᱵᱤᱸᱰᱟᱹ ᱮᱱᱮᱡ ᱨᱮ ᱤᱧ ᱫᱚ ᱜᱤᱫᱽᱨᱟᱹ ᱠᱷᱚᱱ ᱟᱞᱮ ᱫᱚ ᱥᱩᱨ ᱨᱮ ᱛᱟᱞᱮ ᱯᱟᱛᱟᱵᱤᱸᱰᱟᱹ ᱰᱟᱹᱦᱤ ᱫᱚ, ᱤᱧ ᱫᱚ ᱪᱟᱞᱟᱣ ᱩᱱᱟᱹᱜ 16 ᱡᱚᱲᱟ, 17 ᱡᱚᱲᱟ, 20 ᱡᱚᱲᱟ ᱴᱟᱢᱟᱠ ᱛᱩᱢᱫᱟᱜ ᱰᱮᱠ ᱵᱟᱡᱤ ᱟᱛᱮ ᱠᱚ ᱰᱷᱟᱠ ᱨᱮᱜᱽᱲᱟ ᱟᱛᱮ ᱯᱩᱨᱟᱹ, ᱩᱱ ᱫᱚ ᱥᱚᱨᱠᱟᱨ ᱫᱚ ᱵᱟᱭ ᱮᱢᱟᱫ ᱵᱚᱱ ᱛᱟᱦᱮᱸᱫ᱾ ᱵᱟᱯᱞᱟ ᱨᱮ ᱟᱛᱳ ᱨᱮ ᱴᱟᱢᱟᱠ ᱛᱩᱢᱫᱟᱜ ᱵᱟᱝ ᱠᱟᱛᱮ ᱠᱤ ᱵᱟᱯᱞᱟ ᱵᱟᱝ ᱦᱩᱭᱩᱜ ᱠᱟᱱ ᱛᱟᱵᱚᱱᱟ? ᱱᱤᱥᱪᱚᱭ᱾ ᱛᱟᱦᱞᱮ ᱴᱟᱢᱟᱠ ᱛᱩᱢᱫᱟᱜ ᱫᱚ ᱵᱚᱱᱫᱚ ᱠᱟᱛᱮ ᱟᱵᱚ ᱡᱩᱫᱤ ᱯᱨᱚᱯᱟᱨᱞᱤ ᱮᱰᱩᱠᱮᱥᱚᱱ ᱥᱮ ᱥᱤᱠᱠᱷᱟ ᱵᱚᱱ ᱧᱟᱢᱟ, ᱛᱟᱦᱞᱮ ᱟᱵᱚᱨᱮᱱ ᱜᱤᱫᱽᱨᱟᱹ ᱠᱚ ᱟᱜᱟᱢᱤ ᱫᱤᱱ ᱨᱮ ᱱᱤᱡᱮ ᱡᱟᱸᱜᱟ ᱛᱮᱠᱚ ᱛᱤᱸᱜᱩ ᱠᱮᱴᱮᱡ ᱫᱟᱲᱮᱭᱟᱜᱼᱟ᱾ ᱥᱮ ᱱᱚᱰᱮ ᱯᱚᱥᱪᱤᱢ ᱵᱟᱝᱞᱟ ᱨᱮ ᱡᱩᱫᱤ ᱠᱤᱪᱷᱩ ᱠᱚᱨᱢᱚ ᱥᱚᱝᱥᱛᱷᱟᱱ ᱦᱩᱭᱩᱜᱼᱟ, ᱥᱮ ᱪᱟᱹᱠᱨᱤ ᱵᱟᱹᱠᱨᱤ ᱡᱩᱫᱤ ᱱᱚᱛᱩᱱ ᱵᱷᱟᱵᱛᱮ ᱦᱩᱭᱩᱜᱼᱟ, ᱛᱟᱦᱞᱮ ᱱᱚᱜᱼᱚ ᱱᱟ ᱠᱚ ᱦᱚᱛᱮᱡ ᱛᱮᱜᱮ ᱟᱞᱮ ᱞᱮ ᱪᱮᱥᱴᱟ ᱟᱠᱟᱫᱟ ᱥᱚᱨᱠᱟᱨ ᱯᱟᱦᱴᱟ ᱠᱷᱚᱱᱟᱜ, ᱟᱨ ᱥᱚᱨᱠᱟᱨ ᱨᱮᱱ ᱢᱚᱱᱛᱨᱤ ᱦᱤᱥᱟᱹᱵ ᱛᱮ ᱤᱧ ᱦᱚᱸ ᱚᱱᱟ ᱥᱩᱡᱳᱜᱽ ᱡᱚᱛᱚ ᱦᱚᱲᱤᱧ ᱮᱢᱟ ᱠᱚᱣᱟ, ᱱᱚᱣᱟ ᱜᱮ ᱤᱧᱟᱹᱜ ᱟᱥᱟ᱾ ᱛᱚ, ᱱᱚᱝᱠᱟᱱ ᱟᱭᱢᱟ ᱟᱭᱢᱟ ᱟᱜᱟᱢᱤ ᱫᱤᱱ ᱨᱮ ᱟᱯᱮ ᱠᱚ ᱛᱟᱞᱟ ᱛᱮᱜᱮ ᱱᱚᱣᱟ ᱫᱚᱯᱛᱚᱨ ᱫᱚᱵᱚᱱ ᱵᱟᱧᱪᱟᱣ ᱫᱚᱦᱚᱭᱟ᱾ ᱟᱯᱮᱭᱟᱜ ᱫᱤᱥ ᱦᱩᱫᱤᱥ ᱡᱮᱢᱚᱱ ᱛᱟᱦᱮᱱ ᱢᱟ, ᱠᱟᱨᱚᱱ ᱵᱟᱠᱚ ᱞᱟᱹᱭᱟ ᱡᱮ ᱛᱟᱲᱟᱢ ᱦᱚᱨ ᱛᱮᱢ ᱛᱟᱲᱟᱢ ᱞᱮᱠᱷᱟᱱ ᱜᱮ ᱛᱚᱦᱚᱫᱚᱜ ᱟᱢ, ᱟᱨ ᱡᱩᱫᱤ ᱟᱢ ᱵᱟᱢ ᱛᱟᱲᱟᱢᱟ, ᱛᱟᱦᱞᱮ ᱵᱟᱢ ᱛᱚᱦᱚᱫᱚᱜᱼᱟ᱾ ᱴᱷᱤᱠ ᱠᱟᱹᱢᱤ ᱞᱮᱠᱷᱟᱱ ᱜᱮ ᱦᱚᱭᱛᱳ ᱵᱷᱩᱞ ᱦᱩᱭᱩᱜᱼᱟ, ᱚᱱᱟ ᱵᱷᱩᱞ ᱫᱚ ᱟᱯᱮ ᱯᱮ ᱥᱟᱵ ᱨᱟᱠᱟᱵ ᱤᱧᱟᱹ, ᱤᱧ ᱚᱱᱟ ᱵᱷᱩᱞ ᱠᱷᱚᱱᱟᱜ ᱟᱨᱦᱚᱸ ᱥᱤᱠᱠᱷᱟ ᱦᱟᱛᱟᱣ ᱠᱟᱛᱮ ᱟᱯᱮᱭᱟᱜ ᱫᱤᱥ ᱦᱩᱫᱤᱥ ᱥᱮ ᱤᱧ ᱦᱚᱸ ᱢᱚᱱᱮ ᱠᱟᱜ ᱯᱮ ᱢᱚᱱᱛᱨᱤ ᱫᱚ ᱵᱟᱝ ᱠᱟᱹᱱᱟᱹᱧ, ᱢᱚᱱᱛᱨᱤ ᱞᱮᱠᱟ ᱫᱚ ᱮᱠᱷᱚᱱ ᱦᱚᱸ ᱵᱟᱹᱧ ᱵᱩᱡᱟ, ᱟᱜᱟᱢᱤ ᱫᱤᱱ ᱨᱮᱦᱚᱸ ᱡᱮᱱᱚ ᱟᱞᱚᱧ ᱵᱩᱡᱽ ᱢᱟ᱾ ᱤᱧ ᱫᱚ ᱢᱤᱫᱴᱟᱝ ᱟᱯᱮ ᱞᱮᱠᱟᱱ ᱢᱤᱫᱴᱟᱝ ᱥᱟᱶᱛᱟ ᱥᱩᱥᱟᱹᱨᱤᱭᱟᱹ, ᱡᱟᱛᱮ ᱠᱚᱨᱮ ᱥᱚᱢᱟᱡᱽ ᱵᱚᱱ ᱥᱩᱥᱟᱹᱨ ᱫᱟᱲᱮᱭᱟᱜ ᱢᱟ, ᱡᱚᱛᱚ ᱦᱚᱲ ᱜᱮ ᱢᱤᱫ ᱠᱟᱛᱮ, ᱛᱤ ᱛᱤ ᱥᱟᱵ ᱠᱟᱛᱮ ᱟᱵᱚᱣᱟᱜ ᱱᱚᱣᱟ ᱥᱟᱶᱛᱟ, ᱨᱟᱹᱯᱩᱫ ᱟᱠᱟᱱ ᱥᱟᱶᱛᱟ ᱡᱟᱛᱮ ᱠᱚᱨᱮ ᱟᱹᱰᱤ ᱞᱟᱦᱟ ᱵᱚᱱ ᱤᱫᱤ ᱫᱟᱲᱮᱭᱟᱜ ᱢᱟ᱾ ᱥᱮᱠᱮᱱᱰ ᱯᱨᱚᱡᱚᱱᱢᱚ ᱥᱮ ᱵᱟᱠᱚ ᱞᱟᱹᱭᱟ ᱜᱚᱲᱚᱢ ᱠᱚᱲᱟ ᱜᱚᱲᱚᱢ ᱠᱩᱲᱤ ᱛᱟᱠᱚ ᱡᱟᱛᱮ ᱠᱚᱨᱮ ᱮᱠᱫᱚᱢ ᱱᱤᱡᱮᱨ ᱮᱠᱫᱚᱢ ᱟᱹᱰᱤ ᱢᱚᱡᱽ ᱛᱮᱠᱚ ᱛᱟᱦᱮᱱ ᱢᱟ ᱱᱚᱣᱟ ᱫᱷᱟᱹᱨᱛᱤ ᱨᱮ᱾ ᱚᱱᱟ ᱦᱚᱛᱮᱡ ᱜᱮ ᱚᱱᱟᱜᱮ ᱠᱟᱹᱢᱤ ᱡᱷᱚᱛᱚ ᱦᱚᱲᱟᱜ ᱜᱮ ᱜᱚᱲᱚ ᱥᱚᱯᱚᱦᱚᱫ ᱫᱚᱨᱠᱟᱨᱚᱜᱼᱟ, ᱛᱚᱵᱮᱱᱟᱜ ᱥᱟᱶᱛᱟ ᱫᱚ ᱞᱟᱦᱟᱜᱼᱟ, ᱮᱠᱞᱟ ᱛᱮᱫᱚ ᱵᱟᱝ ᱞᱟᱦᱟᱜᱼᱟ᱾ ᱮᱵᱚᱝ ᱟᱯᱮ ᱯᱮ ᱵᱟᱲᱟᱭᱟ ᱢᱤᱫᱴᱟᱝ, ᱱᱚᱣᱟ ᱫᱚ ᱦᱩᱭᱩᱜ ᱠᱟᱱᱟ ᱴᱤᱢ ᱣᱟᱨᱠ᱾ ᱴᱤᱢ ᱣᱟᱨᱠ ᱫᱚ ᱱᱚᱣᱟ ᱠᱟᱱᱟ ᱡᱮ ᱡᱟᱦᱟᱸ ᱫᱚ ᱯᱷᱩᱴᱵᱚᱞ ᱫᱚᱞ ᱵᱟ ᱠᱨᱤᱠᱮᱴ ᱫᱚᱞ ᱨᱮ ᱢᱤᱫᱴᱟᱝ ᱠᱮᱯᱴᱮᱱᱮ ᱛᱟᱦᱮᱱᱟ ᱟᱨ ᱵᱟᱹᱠᱤ ᱫᱚᱠᱚ ᱛᱟᱦᱮᱱᱟ ᱠᱷᱮᱞᱳᱣᱟᱲ᱾ ᱡᱚᱛᱚ ᱦᱚᱲ ᱜᱮ, ᱚᱠᱚᱭ ᱫᱚ ᱦᱚᱭᱛᱳ 0 ᱨᱟᱱ ᱛᱮ, ᱵᱟᱠᱚ ᱞᱟᱹᱭᱟ, 0 ᱨᱟᱱ ᱛᱮ ᱟᱣᱩᱴ ᱮᱱᱟᱭ, ᱥᱮ ᱱᱩᱭ ᱫᱚ ᱵᱟᱭ ᱠᱷᱮᱞ ᱫᱟᱲᱮᱭᱟᱜᱼᱟ, ᱱᱩᱭ ᱫᱚ ᱤᱭᱟᱹ ᱠᱮᱫᱟ, ᱠᱤᱱᱛᱩ ᱯᱩᱨᱟᱹ ᱴᱤᱢ ᱠᱚ ᱠᱟᱹᱢᱤᱭᱟ᱾ ᱴᱤᱢ ᱠᱚ ᱠᱟᱹᱢᱤᱭᱟ, ᱢᱤᱫᱴᱟᱝ ᱠᱮᱯᱴᱮᱱᱮ ᱛᱟᱦᱮᱱᱟ᱾ ᱴᱷᱤᱠ ᱚᱱᱠᱟ ᱜᱮ ᱤᱧ ᱫᱚ ᱠᱮᱯᱴᱮᱱ ᱠᱚ ᱵᱮᱱᱟᱣ ᱟᱠᱟᱫᱤᱧᱟ ᱥᱚᱨᱠᱟᱨ ᱯᱟᱦᱴᱟ ᱠᱷᱚᱱᱟᱜ, ᱟᱨ ᱟᱯᱮ ᱫᱚᱯᱮ ᱦᱩᱭᱩᱜ ᱠᱟᱱᱟ ᱴᱤᱢ, ᱵᱟᱹᱠᱤ ᱴᱤᱢ ᱫᱚ ᱟᱯᱮ ᱦᱚᱸᱯᱮ ᱠᱷᱮᱞᱟ᱾ ᱟᱯᱮ ᱯᱮ ᱠᱷᱮᱞ ᱞᱮᱠᱷᱟᱱ ᱜᱮ ᱛᱚᱵᱮᱭᱮᱱᱟ ᱴᱤᱢ ᱡᱤᱛᱟᱹᱜᱼᱟ, ᱛᱚᱵᱮᱭᱮᱱᱟ ᱥᱚᱢᱟᱡᱽ ᱞᱟᱦᱟᱜᱼᱟ, ᱛᱚᱵᱮᱭᱮᱱᱟ ᱥᱟᱶᱛᱟ ᱞᱟᱦᱟᱜᱼᱟ, ᱛᱚᱵᱮᱭᱮᱱᱟ ᱟᱵᱚᱨᱮᱱ ᱜᱤᱫᱽᱨᱟᱹ ᱯᱤᱫᱽᱨᱟᱹ ᱠᱚᱣᱟᱜ ᱩᱱᱱᱚᱭᱚᱱ ᱥᱮ ᱰᱮᱵᱷᱞᱚᱯᱢᱮᱱᱴ ᱦᱩᱭᱩᱜᱼᱟ᱾ ᱟᱨ ᱟᱯᱮᱭᱟᱜ ᱜᱚᱲᱚ ᱥᱚᱯᱚᱦᱚᱫ ᱡᱩᱫᱤ ᱵᱟᱝ ᱛᱟᱦᱮᱱᱟ, ᱛᱟᱦᱞᱮ ᱮᱠᱞᱟ ᱠᱮᱯᱴᱮᱱ ᱫᱚ ᱠᱚᱠᱷᱚᱱ ᱴᱤᱢ ᱦᱚᱸ ᱵᱟᱭ ᱡᱤᱛᱟᱹᱣ ᱫᱟᱲᱮᱭᱟᱜᱼᱟ, ᱥᱟᱶᱛᱟ ᱦᱚᱸ ᱵᱟᱭ ᱞᱟᱦᱟ ᱫᱟᱲᱮᱭᱟᱜᱼᱟ᱾ ᱟᱯᱮᱭᱟᱜ ᱥᱚᱛᱭᱚ ᱠᱚ ᱡᱚᱛᱚ ᱦᱚᱲᱟᱜ ᱜᱮ ᱫᱤᱥ ᱦᱩᱫᱤᱥ ᱛᱟᱦᱮᱱ ᱢᱟ᱾ ᱟᱜᱟᱢᱤ ᱫᱤᱱ ᱟᱵᱚ ᱥᱟᱶᱛᱟ ᱵᱚᱱ ᱞᱟᱦᱟ ᱤᱫᱤ ᱢᱟ, ᱱᱚᱣᱟ ᱴᱨᱟᱭᱵᱟᱞ ᱰᱮᱵᱷᱞᱚᱯᱢᱮᱱᱴ ᱵᱚᱱ ᱟᱨᱚ ᱵᱚᱱ ᱩᱱᱱᱚᱛᱤ ᱫᱟᱲᱮᱭᱟᱜ ᱢᱟ, ᱮᱵᱚᱝ ᱡᱟᱦᱟᱸ ᱠᱚᱨᱮ ᱱᱚᱝᱠᱟᱱᱟᱜ ᱡᱩᱫᱤ ᱟᱯᱮ ᱴᱷᱮᱱ ᱮᱵᱷᱤᱰᱮᱱᱥ ᱛᱟᱦᱮᱱᱟ ᱡᱮ ᱚᱠᱟᱨᱮ ᱦᱳᱥᱴᱮᱞ ᱨᱟᱹᱯᱩᱫ ᱟᱠᱟᱱᱟ, ᱚᱠᱟᱨᱮ ᱵᱟᱣᱩᱱᱰᱟᱨᱤ ᱵᱟᱝ ᱦᱩᱭᱩᱜ ᱠᱟᱱᱟ, ᱚᱠᱟᱨᱮ ᱥᱟᱵᱢᱟᱨᱥᱟᱞ ᱵᱟᱹᱭᱥᱟᱹᱣ ᱦᱩᱭᱩᱜᱼᱟ, ᱚᱠᱟᱨᱮ ᱟᱵᱚ ᱜᱤᱫᱽᱨᱟᱹ ᱦᱚᱭᱛᱳ ᱤᱥᱤᱱ ᱚᱲᱟᱜ ᱨᱟᱹᱯᱩᱫ ᱟᱠᱟᱱᱟ, ᱱᱚᱝᱠᱟᱱᱟᱜ ᱡᱩᱫᱤ ᱟᱯᱮ ᱴᱷᱮᱱ ᱧᱮᱞ ᱟᱯᱮ ᱚᱱᱟ ᱪᱤᱛᱟᱹᱨ ᱠᱚ ᱤᱧ ᱴᱷᱮᱱ ᱡᱩᱫᱤ ᱯᱮ ᱵᱷᱮᱡᱟᱭᱟ, ᱤᱧ ᱛᱩᱨᱟᱹᱱᱛ ᱚᱸᱰᱮ ᱮᱠᱫᱚᱢ ᱤᱧᱟᱹᱜ ᱫᱚᱯᱛᱚᱨ ᱠᱷᱚᱱ ᱴᱟᱠᱟ ᱮᱞᱚᱴᱢᱮᱱᱴ ᱠᱟᱛᱮ ᱚᱱᱟ ᱤᱧ ᱥᱟᱨᱟᱣ ᱠᱟᱛᱮ ᱵᱚᱱ ᱛᱚ ᱦᱮᱸ, ᱱᱤᱝᱠᱟᱹᱱᱟᱜ ᱪᱤᱱᱛᱟᱹ ᱵᱷᱟᱵᱽᱱᱟ ᱫᱤᱥ ᱦᱩᱫᱤᱥ ᱫᱚᱦᱚ ᱦᱩᱭ ᱠᱟᱱᱟ᱾ ᱟᱫᱚ ᱟᱜᱟᱢᱤ ᱫᱤᱱ ᱟᱨᱦᱚᱸ ᱵᱚᱱ ᱢᱚᱡᱽ ᱤᱫᱤ ᱢᱟ, ᱟᱨᱦᱚᱸ ᱢᱟᱱᱮ ᱵᱷᱟᱜᱮ ᱵᱚᱱ ᱠᱟᱹᱢᱤᱭᱟ ᱡᱚᱛᱚ ᱦᱚᱲ ᱱᱤᱭᱮ ᱜᱮ᱾ ᱛᱚ ᱞᱟᱹᱭ ᱛᱮᱱᱟᱜ ᱫᱚ ᱟᱵᱚ ᱟᱭᱢᱟ ᱛᱟᱦᱮᱱᱟ, ᱟᱭᱢᱟ ᱩᱛᱟᱹᱨ᱾ ᱛᱚ ᱟᱜᱟᱢᱤ ᱫᱤᱱ ᱡᱟᱛᱮ ᱠᱚᱨᱮ ᱡᱚᱛᱚ ᱦᱚᱲᱟᱜ ᱜᱚᱲᱚ ᱥᱚᱯᱚᱦᱚᱫ ᱛᱟᱦᱮᱱ ᱢᱟ, ᱟᱹᱰᱤ ᱢᱚᱡᱽ ᱛᱮᱵᱚᱱ ᱠᱟᱹᱢᱤᱭᱟ᱾ ᱯᱚᱥᱪᱤᱢ ᱵᱟᱝᱞᱟ ᱨᱮ ᱱᱟᱣᱟ ᱥᱚᱨᱠᱟᱨ ᱦᱮᱡ ᱟᱠᱟᱱ ᱛᱟᱵᱚᱱᱟ, ᱟᱨ ᱱᱟᱣᱟ ᱥᱚᱨᱠᱟᱨ ᱛᱟᱞᱟ ᱛᱮᱜᱮ ᱟᱵᱚᱣᱟᱜ ᱥᱟᱶᱛᱟ ᱵᱚᱱ ᱮᱠᱫᱚᱢ ᱵᱚᱱ ᱞᱟᱦᱟ ᱥᱮᱫ ᱵᱚᱱ ᱪᱟᱪᱳ ᱤᱫᱤ ᱢᱟᱵᱚᱱ᱾ ᱚᱱᱟ ᱠᱚᱜᱮ ᱡᱚᱛᱚ ᱦᱚᱲ ᱴᱷᱮᱱ ᱱᱮᱦᱚᱨ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱞᱟᱹᱴᱩ ᱠᱚᱫᱚ ᱤᱧ ᱜᱚᱰ ᱡᱚᱯᱚᱜ ᱡᱚᱦᱟᱨ, ᱦᱩᱰᱤᱧ ᱠᱚᱫᱚ ᱫᱩᱞᱟᱹᱲ ᱮᱢ ᱠᱟᱛᱮ ᱤᱧᱟᱹᱜ ᱠᱷᱟᱴᱚ ᱢᱟᱪᱷᱟ ᱠᱟᱛᱷᱟ ᱫᱚ ᱱᱚᱰᱮ ᱜᱤᱧ ᱛᱷᱩᱢ ᱠᱮᱫᱟ᱾ ᱵᱤᱨᱥᱟ ᱢᱩᱱᱰᱟ ᱡᱤᱛᱠᱟᱹᱨ, ᱥᱤᱫᱩ ᱠᱟᱹᱱᱦᱩ ᱡᱤᱛᱠᱟᱹᱨ, ᱯᱷᱩᱞᱳ ᱡᱷᱟᱱᱳ ᱡᱤᱛᱠᱟᱹᱨ᱾ ᱟᱹᱰᱤ ᱟᱭᱢᱟ ᱥᱟᱨᱦᱟᱣ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾